ᱡᱚᱦᱟᱨ, ᱤᱧ ᱜᱚᱱᱮᱥ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱤᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱠᱤᱪᱷᱩ ᱫᱤᱱ ᱢᱟᱲᱟᱝ ᱨᱮ ᱴᱤᱮᱢᱥᱤ ᱨᱮᱱ ᱢᱟᱨᱟᱝ ᱟᱹᱜᱩᱣᱟᱱ ᱥᱳᱵᱷᱚᱱᱫᱮᱵ ᱪᱚᱴᱴᱳᱯᱟᱫᱽᱫᱷᱟᱭ ᱥᱟᱱᱛᱟᱲ ᱠᱚ ᱵᱟᱨᱮᱛᱮ ᱵᱟᱝ ᱜᱟᱱᱚᱜ ᱞᱮᱠᱟᱱ ᱠᱟᱛᱷᱟ ᱨᱚᱲ ᱞᱮᱫᱟᱭ᱾ ᱟᱨ ᱚᱱᱟ ᱠᱷᱟᱹᱛᱤᱨ ᱜᱮ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱛᱮᱦᱮᱧ 12 ᱜᱷᱚᱱᱴᱟ ᱡᱷᱟᱲᱜᱨᱟᱢ ᱵᱚᱱᱫ ᱠᱚ ᱫᱚᱦᱚ ᱞᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱥᱟᱱᱛᱟᱲ ᱦᱚᱲ ᱫᱚᱠᱚ ᱨᱮᱸᱜᱮᱡ ᱱᱟᱪᱟᱨ ᱜᱮ ᱨᱮᱦᱚᱸ, ᱫᱷᱚᱨᱚᱢ ᱠᱚᱨᱚᱢ ᱫᱤᱠ ᱛᱷᱮᱠᱮ, ᱪᱟᱞ ᱵᱮᱵᱚᱦᱟᱨ ᱫᱤᱠ ᱛᱷᱮᱠᱮ, ᱠᱟᱛᱷᱟ ᱵᱟᱛᱨᱟ ᱫᱤᱠ ᱛᱷᱮᱠᱮ ᱥᱮ ᱞᱟᱭᱞᱟᱠᱪᱟᱨ ᱟᱹᱨᱤᱪᱟᱹᱞᱤ ᱵᱟᱧᱪᱟᱣ ᱞᱟᱹᱜᱤᱫ ᱛᱮᱫᱚ ᱠᱚ ᱠᱤᱥᱟᱹᱬ ᱜᱮᱭᱟ᱾ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱮᱲᱮ ᱠᱟᱛᱷᱟ ᱵᱟᱝ ᱠᱚ ᱨᱚᱲᱟ, ᱥᱟᱱᱛᱟᱲ ᱦᱚᱲ ᱠᱚᱫᱚ ᱡᱟᱦᱟᱸᱭ ᱴᱷᱚᱠ ᱵᱟᱝ ᱠᱚ ᱵᱟᱰᱟᱭᱟ, ᱥᱟᱱᱛᱟᱲ ᱦᱚᱲ ᱠᱚᱫᱚ ᱢᱤᱫ ᱦᱚᱲ ᱥᱟᱶ ᱟᱨ ᱢᱤᱫ ᱦᱚᱲ ᱡᱷᱚᱜᱽᱲᱟ ᱠᱤᱱ ᱚᱪᱩᱠᱩ ᱨᱮᱭᱟᱜ ᱯᱷᱩᱱᱫᱤ ᱵᱟᱝ ᱠᱚ ᱵᱟᱰᱟᱭᱟ, ᱥᱟᱶᱛᱮ ᱟᱹᱰᱤ ᱞᱮᱠᱟᱱᱟᱜ ᱮᱲᱮ ᱠᱟᱛᱷᱟ ᱠᱚᱦᱚᱸ ᱵᱟᱝ ᱠᱚ ᱨᱚᱲᱟ᱾ ᱢᱮᱱᱠᱷᱟᱱ ᱮᱴᱟᱜ ᱜᱟᱛᱟᱠ ᱨᱮᱱ ᱦᱚᱲ ᱠᱚᱫᱚ ᱮᱲᱮ ᱠᱟᱛᱷᱟ ᱜᱮ ᱡᱟᱹᱥᱛᱤ ᱠᱚ ᱨᱚᱲᱟ᱾ ᱢᱤᱫ ᱦᱚᱲ ᱥᱟᱶ ᱢᱤᱫ ᱦᱚᱲ ᱪᱮᱫ ᱞᱮᱠᱟᱛᱮᱭ ᱡᱷᱚᱜᱽᱲᱟᱜᱼᱟ, ᱚᱱᱟ ᱠᱚ ᱯᱷᱩᱨᱯᱷᱩᱱᱫᱤ ᱠᱚ ᱪᱟᱞᱟᱣᱟ᱾ ᱱᱚᱜᱼᱚᱭ ᱱᱚᱝᱠᱟ ᱠᱟᱹᱢᱤ ᱦᱚᱨᱟ ᱦᱚᱸ ᱧᱮᱞᱚᱜ ᱛᱟᱠᱚᱣᱟ᱾ ᱢᱮᱱᱠᱷᱟᱱ ᱠᱤᱪᱷᱩ ᱫᱤᱱ ᱢᱟᱲᱟᱝ ᱨᱮ ᱯᱚᱨᱤᱥᱚᱫᱤᱭᱚ ᱢᱚᱱᱛᱨᱤ ᱥᱳᱵᱷᱚᱱᱫᱮᱵ ᱪᱚᱴᱴᱳᱯᱟᱫᱽᱫᱷᱟᱭ ᱥᱟᱱᱛᱟᱲ ᱠᱚ ᱵᱟᱨᱮᱛᱮ ᱵᱟᱝ ᱜᱟᱱᱚᱜ ᱞᱮᱠᱟᱱ ᱠᱟᱛᱷᱟ ᱮ ᱨᱚᱲ ᱥᱚᱫᱚᱨ ᱞᱮᱫ ᱛᱟᱦᱮᱸᱫ᱾ ᱚᱱᱟ ᱠᱟᱛᱷᱟ ᱵᱤᱨᱩᱫᱷ ᱛᱮ ᱚᱠᱚᱭ ᱱᱮᱛᱟ ᱢᱚᱱᱛᱨᱤ ᱠᱚᱦᱚᱸ ᱵᱟᱝ ᱠᱚ ᱨᱚᱲ ᱨᱩᱣᱟᱹᱲ ᱞᱮᱫᱼᱟ᱾ ᱚᱱᱟ ᱠᱟᱛᱷᱟ ᱫᱚ ᱵᱟᱹᱭ ᱵᱟᱹᱭ ᱛᱮ ᱵᱟᱹᱞ ᱜᱟᱫᱟᱜ ᱠᱟᱱ ᱛᱟᱦᱮᱸᱫ᱾ ᱢᱮᱱᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱛᱷᱤᱨ ᱵᱟᱝ ᱠᱚ ᱛᱟᱦᱮᱸ ᱫᱟᱲᱮᱭᱟᱫᱟ ᱥᱮ ᱚᱱᱟ ᱠᱟᱛᱷᱟ ᱵᱟᱝ ᱠᱚ ᱥᱟᱦᱟᱣ ᱫᱟᱲᱮᱭᱟᱫᱟ᱾ ᱩᱱᱤ ᱥᱳᱵᱷᱚᱱᱫᱮᱵ ᱪᱚᱴᱴᱳᱯᱟᱫᱽᱫᱷᱟᱭᱟᱜ ᱠᱟᱛᱷᱟ ᱨᱮᱜᱮ ᱛᱮᱦᱮᱧ ᱡᱷᱟᱲᱜᱨᱟᱢ ᱡᱮᱞᱟ ᱨᱮ ᱵᱚᱱᱫ ᱠᱚ ᱦᱚᱦᱚ ᱟᱠᱟᱫᱟ᱾ ᱥᱮᱛᱟᱜ ᱵᱮᱲᱟ ᱠᱷᱚᱱ ᱱᱤᱛ ᱦᱟᱹᱵᱤᱡ ᱞᱮᱛᱟᱲ ᱜᱮ ᱵᱚᱱᱫ ᱢᱮᱱᱟᱜ ᱟᱠᱟᱫᱟ, ᱢᱮᱱᱠᱷᱟᱱ ᱵᱚᱱᱫ ᱨᱮ ᱡᱟᱦᱟᱱ ᱮᱴᱠᱮᱴᱚᱬᱮ ᱵᱟᱝ ᱦᱩᱭ ᱟᱠᱟᱱᱟ᱾ ᱥᱟᱱᱛᱟᱲ ᱜᱟᱛᱟᱠ ᱨᱮᱱ ᱦᱚᱲ ᱡᱟᱦᱟᱸ ᱞᱮᱠᱟ ᱩᱭᱦᱟᱹᱨ ᱵᱷᱟᱵᱽᱱᱟ ᱠᱟᱛᱮ ᱵᱚᱱᱫ ᱠᱚ ᱦᱚᱦᱚ ᱞᱮᱫ ᱛᱟᱦᱮᱸᱫ, ᱴᱷᱤᱠ ᱚᱱᱠᱟᱱ ᱪᱤᱛᱟᱹᱨ ᱜᱮ ᱧᱮᱞ ᱧᱟᱢᱚᱜ ᱠᱟᱱᱟ᱾ ᱡᱟᱦᱟᱸ ᱛᱤᱱᱟᱹᱜ ᱚᱱᱟ ᱴᱚᱴᱷᱟ ᱨᱮ ᱥᱚᱦᱚᱨ ᱵᱟᱡᱟᱨ ᱠᱚ ᱢᱮᱱᱟᱜ ᱟᱠᱟᱫ, ᱡᱟᱦᱟᱸ ᱛᱤᱱᱟᱹᱜ ᱫᱚᱠᱟᱱ ᱯᱟᱴ ᱠᱚ ᱢᱮᱱᱟᱜ ᱟᱠᱟᱫ, ᱡᱟᱦᱟᱸ ᱛᱤᱱᱟᱹᱜ ᱞᱳᱠᱟᱞ ᱜᱟᱹᱰᱤ ᱠᱚ ᱢᱮᱱᱟᱜ ᱟᱠᱟᱫ, ᱥᱟᱱᱟᱢ ᱜᱮ ᱵᱚᱱᱫ ᱜᱮᱭᱟ᱾ 11ᱭ ᱢᱟᱨᱪ ᱡᱟᱦᱟᱸ ᱚᱱᱤᱨᱫᱤᱥᱴᱚᱠᱟᱞ ᱵᱚᱱᱫ ᱦᱚᱦᱚ ᱟᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱡᱷᱟᱲᱜᱨᱟᱢ ᱡᱮᱞᱟ ᱯᱟᱦᱴᱟ ᱠᱷᱚᱱᱟᱜ, ᱛᱮᱦᱮᱧ ᱟᱞᱮ ᱵᱷᱟᱴ ᱢᱩᱞᱩᱠ ᱛᱟᱹᱨᱤ ᱨᱮ ᱢᱮᱱᱟᱜ ᱡᱚᱛᱚ ᱯᱤᱲ ᱨᱮ ᱟᱛᱳ ᱠᱚ ᱜᱚᱴᱟ ᱜᱮ ᱱᱚᱣᱟ ᱵᱚᱱᱫ ᱞᱟᱹᱜᱤᱫ ᱞᱮ ᱥᱮᱛᱟᱜ ᱠᱷᱚᱱ ᱞᱮ ᱠᱩᱨᱩᱢᱩᱴᱩ ᱪᱷᱩᱴᱟᱹᱣ ᱟᱠᱟᱱᱟ᱾ ᱟᱹᱰᱤ ᱜᱚᱴᱟ ᱚᱱᱟ ᱪᱚᱠ ᱠᱚ, ᱜᱚᱴᱟ ᱫᱚᱠᱟᱱ ᱯᱟᱴ ᱡᱚᱛᱚ ᱞᱮ ᱵᱚᱱᱫᱚ ᱦᱚᱪᱚ ᱟᱠᱟᱫ ᱠᱚᱣᱟ᱾ ᱠᱟᱨᱠᱷᱟᱱᱟ ᱠᱟᱹᱢᱤ ᱪᱟᱞᱟᱜ ᱠᱟᱱ ᱜᱮᱭᱟ᱾ ᱱᱚᱜᱼᱚᱭ ᱱᱤᱛᱚᱜ ᱫᱚ ᱢᱮᱱᱟᱜ ᱞᱮᱭᱟ ᱞᱟᱞᱜᱚᱲ ᱱᱟᱨᱥᱤᱝ ᱠᱚᱞᱮᱡᱽ ᱥᱟᱢᱟᱝ ᱴᱷᱮᱱ ᱜᱮ ᱢᱮᱱᱟᱜ ᱞᱮᱭᱟ᱾ ᱱᱚᱰᱮ ᱥᱠᱩᱞ ᱠᱚ ᱟᱞᱮ ᱵᱚᱱᱫᱚ ᱦᱚᱪᱚ ᱠᱮᱫ ᱠᱚᱣᱟ, ᱵᱮᱝᱠ ᱴᱮᱝᱠ ᱡᱷᱚᱛᱚ ᱜᱮ ᱵᱚᱱᱫᱚ ᱢᱮᱱᱟᱜ ᱟᱠᱟᱫᱟ, ᱫᱚᱠᱟᱱ ᱯᱟᱴ ᱵᱚᱱᱫᱚ ᱢᱮᱱᱟᱜᱼᱟ᱾ ᱵᱷᱟᱴ ᱢᱩᱨᱩᱠ ᱚᱱᱟ ᱯᱩᱨᱟᱹᱴᱟᱜ ᱨᱮᱜᱮ ᱜᱚᱴᱟ ᱜᱮ ᱟᱞᱮ ᱵᱮᱨᱤᱠᱮᱰ ᱠᱟᱫᱟᱞᱮ ᱟᱹᱰᱤ ᱡᱟᱭᱜᱟ᱾ ᱱᱚᱰᱮ ᱦᱩᱭᱩᱜ ᱠᱟᱱᱟ ᱡᱷᱟᱲᱜᱨᱟᱢ ᱠᱷᱚᱱᱟᱜ ᱫᱷᱤᱲᱩᱣᱟᱹ ᱨᱟᱥᱛᱟ ᱨᱮ ᱚᱸᱰᱮ ᱴᱤᱠᱟᱨᱟᱢᱯᱩᱨ ᱚᱸᱰᱮ ᱜᱷᱮᱨᱟᱣ ᱢᱮᱱᱟᱜ ᱟᱠᱟᱫᱟ, ᱫᱩᱡᱩᱲᱤ ᱪᱚᱠ ᱨᱮ ᱜᱷᱮᱨᱟᱣ ᱢᱮᱱᱟᱜ ᱟᱠᱟᱫᱟ, ᱵᱤᱱᱯᱩᱨ ᱨᱮ ᱜᱷᱮᱨᱟᱣ ᱢᱮᱱᱟᱜ ᱟᱠᱟᱫᱟ, ᱞᱟᱞᱜᱚᱲ ᱨᱮ ᱜᱷᱮᱨᱟᱣ ᱢᱮᱱᱟᱜ ᱟᱠᱟᱫᱟ, ᱨᱟᱢᱜᱚᱲ ᱨᱮ ᱜᱷᱮᱨᱟᱣ ᱢᱮᱱᱟᱜ ᱟᱠᱟᱫᱟ, ᱠᱟᱴᱟᱯᱟᱲᱤ ᱨᱮ ᱜᱷᱮᱨᱟᱣ ᱢᱮᱱᱟᱜ ᱟᱠᱟᱫᱟ᱾ ᱮᱭᱟᱭ ᱜᱚᱴᱟᱝ, ᱤᱨᱟᱹᱞ ᱜᱚᱴᱟᱝ ᱡᱟᱭᱜᱟ ᱨᱮ ᱟᱞᱮ ᱨᱮᱱ ᱢᱮᱱᱟᱜ ᱠᱚᱣᱟ, ᱚᱸᱰᱮ ᱠᱚ ᱜᱷᱮᱨᱟᱣ ᱟᱠᱟᱫ ᱛᱟᱞᱮᱭᱟ ᱟᱨ ᱡᱚᱛᱚ ᱜᱚᱴᱟ ᱠᱚ ᱵᱚᱱᱫ ᱠᱚ ᱢᱟᱱᱟ ᱦᱚᱪᱚᱭᱮᱫ ᱠᱚᱣᱟ᱾ ᱡᱚᱛᱚᱠᱷᱚᱱ ᱯᱚᱨᱡᱚᱱᱛᱚ ᱥᱚᱵᱷᱚᱱᱫᱮᱵ ᱪᱚᱴᱴᱳᱯᱟᱫᱷᱭᱟᱭ ᱟᱭᱟᱜ ᱵᱷᱩᱞ ᱵᱟᱭ ᱥᱤᱠᱟᱹᱨᱮᱫ ᱛᱟᱭᱟᱭ, ᱡᱚᱛᱚᱠᱷᱚᱱ ᱱᱚᱣᱟ ᱠᱟᱛᱷᱟ ᱵᱟᱭ ᱨᱚᱲ ᱨᱩᱣᱟᱹᱲᱚᱜ ᱠᱟᱱᱟ, ᱩᱱ ᱯᱚᱨᱡᱚᱱᱛᱚ ᱱᱚᱣᱟ ᱚᱵᱚᱨᱳᱫᱷ ᱟᱞᱮᱭᱟᱜ ᱟᱨ ᱥᱮ ᱱᱚᱣᱟ ᱵᱚᱱᱫᱚ ᱦᱩᱭ ᱟᱠᱟ ᱛᱟᱦᱮᱱ ᱜᱮᱭᱟ, ᱪᱟᱞᱟᱣ ᱟᱠᱟ ᱛᱟᱦᱮᱱ ᱜᱮᱭᱟ ᱞᱮᱛᱟᱲ ᱜᱮ᱾ ᱛᱮᱦᱮᱧᱟᱜ ᱠᱟᱹᱢᱤ ᱦᱚᱨᱟ ᱫᱚ ᱱᱚᱣᱟ ᱵᱚᱱᱫ ᱠᱟᱹᱢᱤ, ᱛᱚ ᱛᱮᱦᱮᱧ ᱡᱟᱦᱟᱸ ᱤᱫᱤ ᱠᱟᱛᱮᱫ ᱵᱚᱱᱫ ᱠᱟᱹᱢᱤ ᱥᱟᱯᱲᱟᱣ ᱦᱩᱭ ᱟᱠᱟᱱ ᱫᱚ, ᱱᱚᱣᱟ ᱵᱚᱱᱫ ᱫᱚ ᱪᱟᱞᱟᱣᱮᱱ 21/2/2023 ᱵᱤᱫᱷᱟᱱ ᱥᱚᱵᱷᱟ ᱨᱮᱱᱟᱜ ᱚᱫᱷᱤᱱ ᱨᱮ ᱡᱟᱦᱟᱸ ᱯᱚᱨᱤᱥᱚᱫ ᱢᱚᱱᱛᱨᱤ ᱥᱚᱵᱷᱚᱱᱫᱮᱵ ᱪᱚᱴᱴᱳᱯᱟᱫᱷᱭᱟᱭ ᱡᱟᱦᱟᱸ ᱟᱹᱫᱤᱵᱟᱹᱥᱤ ᱠᱚ, ᱡᱟᱦᱟᱸ ᱠᱷᱮᱨᱣᱟᱞ ᱠᱚ ᱤᱫᱤ ᱠᱟᱛᱮᱫ ᱡᱟᱦᱟᱸ ᱵᱚᱦᱤᱨᱟᱜᱚᱛᱚ ᱢᱮᱱᱛᱮ ᱨᱚᱲ ᱟᱠᱟᱫᱟ, ᱟᱹᱫᱤᱵᱟᱹᱥᱤ ᱫᱚ ᱚᱱᱩᱯᱨᱚᱵᱮᱥᱠᱟᱨᱤ ᱠᱟᱱᱟ ᱠᱚ, ᱟᱹᱫᱤᱵᱟᱹᱥᱤ ᱫᱚ ᱵᱤᱫᱮᱥ ᱠᱷᱚᱱᱟᱜ ᱠᱚ ᱦᱮᱡ ᱪᱟᱞ ᱦᱚᱲ ᱠᱟᱱᱟ ᱠᱚ, ᱦᱮᱡ ᱪᱟᱞ ᱠᱟᱛᱮᱫ ᱱᱚᱣᱟ ᱯᱚᱥᱪᱤᱢ ᱵᱚᱝᱜᱚ ᱨᱮ ᱵᱚᱥᱚᱵᱟᱥᱠᱟᱨᱤ ᱠᱟᱱᱟ ᱠᱚ᱾ ᱦᱚᱸᱜᱼᱚ ᱱᱚᱣᱟ ᱠᱚ ᱤᱫᱤ ᱠᱟᱛᱮᱫ ᱜᱮ ᱟᱞᱮ ᱱᱚᱣᱟ ᱯᱨᱚᱛᱤᱵᱟᱫ ᱛᱮᱞᱮ ᱵᱟᱫᱽᱫᱷᱚᱭᱮᱱᱟ᱾ ᱟᱹᱜᱩᱣᱟᱹᱱ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱠᱚᱨᱮ ᱫᱚᱠᱟᱱ ᱠᱚ ᱡᱷᱤᱡ ᱟᱠᱟᱫᱟ ᱥᱮ ᱪᱮᱫ, ᱡᱟᱦᱟᱱ ᱜᱟᱹᱰᱤ ᱠᱚ ᱰᱟᱦᱟᱨ ᱛᱮ ᱪᱟᱞᱟᱜ ᱠᱟᱱᱟ ᱥᱮ ᱪᱮᱫ, ᱥᱟᱱᱛᱟᱲ ᱦᱚᱲ ᱡᱟᱦᱟᱸ ᱵᱚᱱᱫ ᱠᱚ ᱦᱚᱦᱚ ᱟᱠᱟᱫᱟ, ᱚᱱᱟ ᱛᱤᱱᱟᱹᱜ ᱜᱟᱱ ᱥᱟᱹᱨᱤᱭᱟ? ᱡᱷᱚᱛᱚ ᱞᱮᱠᱟᱱᱟᱜ ᱛᱚᱫᱟᱨᱚᱛ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚᱫᱚ ᱰᱟᱦᱟᱨ ᱰᱟᱦᱟᱨ ᱛᱮᱠᱚ ᱫᱟᱬᱟ ᱵᱟᱲᱟᱭ ᱠᱟᱱᱟ ᱟᱨ ᱚᱠᱚᱭ ᱠᱚᱫᱚ ᱢᱤᱫ ᱵᱟᱨ ᱴᱷᱟᱶ ᱨᱮ ᱰᱟᱦᱟᱨ ᱠᱚ ᱡᱟᱸᱜᱮ ᱫᱟᱨᱟᱢ ᱟᱠᱟᱫᱟ᱾ ᱤᱧ ᱡᱷᱟᱲᱜᱨᱟᱢ ᱡᱮᱞᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱮᱞᱟ ᱯᱟᱨᱜᱟᱱᱟ ᱰᱷᱟᱝᱜᱟ ᱦᱟᱸᱥᱫᱟᱧ ᱞᱟᱹᱭᱮᱜᱼᱟ᱾ ᱛᱮᱦᱮᱧ 11ᱭ ᱢᱟᱨᱪ ᱡᱷᱟᱲᱜᱨᱟᱢ ᱡᱮᱞᱟ ᱡᱟᱦᱟᱸ ᱵᱚᱱᱫ ᱫᱚᱦᱚ ᱦᱩᱭ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ, ᱱᱚᱣᱟ ᱫᱚ ᱪᱟᱞᱟᱣᱮᱱ 21 ᱯᱷᱮᱵᱽᱨᱩᱣᱟᱨᱤ ᱵᱤᱫᱷᱟᱱ ᱥᱚᱵᱷᱟ ᱵᱷᱤᱛᱤᱨ ᱨᱮ ᱢᱟᱱᱚᱛᱟᱱ ᱥᱚᱵᱷᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱵᱤᱨᱩᱫᱽ ᱡᱟᱦᱟᱸ ᱠᱟᱛᱷᱟᱭ ᱞᱟᱹᱭ ᱟᱠᱟᱫ, ᱚᱱᱟ ᱵᱤᱨᱩᱫᱽ ᱨᱮ ᱛᱮᱦᱮᱧ ᱱᱚᱣᱟ ᱢᱚᱛ ᱫᱚ, ᱢᱮᱱᱠᱷᱟᱱ ᱩᱱᱤᱭᱟᱜ ᱠᱟᱛᱷᱟ ᱟᱡ ᱳᱯᱮᱱ ᱟᱹᱫᱤᱵᱟᱹᱥᱤ ᱠᱚᱴᱷᱮᱱ ᱟᱡ ᱤᱠᱟᱹ ᱠᱚᱭ ᱦᱩᱭᱩᱜ ᱛᱟᱭᱟ᱾ ᱚᱱᱟ ᱥᱟᱶ ᱥᱟᱶᱛᱮ ᱚᱫᱽᱫᱷᱚᱠᱠᱷᱚ ᱴᱷᱮᱱ ᱱᱮᱦᱚᱨ ᱛᱟᱦᱮᱱᱟ, ᱱᱚᱣᱟ ᱵᱚᱱᱫᱷ ᱛᱟᱞᱟᱛᱮ ᱥᱚᱵᱚᱱᱫᱮᱵ ᱪᱚᱴᱴᱳᱯᱟᱫᱽᱫᱷᱟᱭ 21 ᱛᱟᱹᱨᱤᱠᱷ ᱡᱟᱦᱟᱸ ᱵᱚᱠᱛᱚᱵᱵᱚᱭ ᱞᱟᱹᱭ ᱟᱠᱟᱫ ᱫᱚ, ᱚᱱᱟ ᱟᱹᱫᱤᱵᱟᱹᱥᱤ ᱵᱤᱨᱳᱫᱷᱤ ᱠᱟᱛᱷᱟᱵᱟᱨᱛᱟ, ᱵᱚᱦᱤᱨᱟᱜᱚᱛᱚ ᱠᱟᱱᱟ ᱠᱚ, ᱚᱱᱟ ᱡᱮᱱᱚ ᱨᱮᱡᱩᱞᱮᱥᱚᱱ ᱠᱷᱚᱱᱟᱜ ᱵᱟᱫ ᱛᱟᱦᱮᱱ ᱢᱟ, ᱚᱱᱟ ᱱᱮᱦᱚᱨ ᱟᱞᱮ ᱱᱚᱰᱮ ᱠᱷᱚᱱᱟᱜ ᱞᱮ ᱫᱚᱦᱚᱭᱮᱫᱟ᱾ ᱚᱠᱟ ᱠᱚᱨᱮ ᱵᱚᱱᱫᱷ ᱫᱚ ᱦᱩᱭ ᱠᱟᱱᱟ? ᱡᱷᱟᱲᱜᱨᱟᱢ ᱡᱮᱞᱟ ᱟᱴᱴᱤ ᱢᱩᱞᱩᱠ ᱜᱚᱴᱟ ᱜᱮ ᱵᱚᱱᱫᱷ ᱦᱩᱭ ᱠᱟᱱᱟ᱾ ᱱᱚᱣᱟ ᱵᱚᱱᱫᱷ ᱛᱤᱱ ᱫᱤᱱ ᱫᱷᱟᱹᱵᱤᱡ ᱪᱟᱞᱟᱜᱼᱟ? ᱟᱞᱮ ᱮᱠᱷᱚᱱ ᱱᱤᱛ ᱫᱷᱟᱹᱵᱤᱡ ᱞᱮ ᱞᱟᱹᱭ ᱟᱠᱟᱫ ᱚᱱᱤᱨᱫᱤᱥᱴᱚ ᱠᱟᱞ᱾ ᱰᱟᱦᱟᱨ ᱡᱟᱸᱜᱮ ᱫᱟᱨᱟᱢ ᱠᱟᱹᱢᱤ ᱦᱚᱨᱟ ᱨᱮ ᱧᱮᱞ ᱮᱱᱟ, ᱥᱟᱱᱛᱟᱲ ᱦᱚᱲ ᱠᱚᱣᱟᱜ ᱡᱟᱦᱟᱸ ᱞᱮᱠᱟ ᱨᱚᱲ, ᱡᱟᱦᱟᱸ ᱞᱮᱠᱟ ᱠᱟᱛᱷᱟ, ᱡᱟᱦᱟᱸ ᱞᱮᱠᱟ ᱯᱨᱚᱪᱟᱨ, ᱚᱱᱟ ᱞᱮᱠᱟᱛᱮ ᱟᱠᱚᱣᱟᱜ ᱠᱩᱠᱢᱩ ᱫᱚ ᱯᱩᱨᱟᱹᱣᱮᱱ ᱛᱟᱠᱚᱣᱟ᱾ ᱱᱚᱣᱟ ᱠᱟᱛᱷᱟ ᱵᱟᱰᱟᱭᱚᱜ ᱠᱟᱱᱟ, ᱛᱤᱱ ᱦᱟᱹᱵᱤᱡ ᱛᱮ ᱢᱚᱱᱛᱨᱤ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱛᱟᱲ ᱠᱚ ᱴᱷᱮᱱ ᱤᱠᱟᱹ ᱵᱟᱝ ᱮ ᱠᱷᱚᱡᱚᱜᱼᱟ, ᱛᱤᱱ ᱦᱟᱹᱵᱤᱡ ᱛᱮ ᱟᱡ ᱵᱟᱭ ᱱᱮᱦᱚᱨᱚᱜᱼᱟ, ᱡᱟᱦᱟᱸ ᱠᱟᱛᱷᱟ ᱩᱱᱤᱭ ᱨᱚᱲ ᱵᱟᱹᱲᱤᱡ ᱞᱮᱫ ᱛᱟᱦᱮᱸᱫ, ᱚᱱᱟ ᱛᱤᱱᱟᱹᱜ ᱵᱷᱟᱜᱮᱭᱟ ᱥᱮ ᱵᱟᱹᱲᱤᱡᱼᱟ, ᱚᱱᱟ ᱩᱭᱦᱟᱹᱨ ᱵᱷᱟᱵᱽᱱᱟ ᱠᱟᱛᱮ ᱥᱟᱱᱛᱟᱲ ᱦᱚᱲ ᱴᱷᱮᱱ ᱠᱟᱛᱷᱟ ᱵᱟᱝ ᱮ ᱨᱚᱲ ᱞᱮᱠᱷᱟᱱ ᱩᱱᱤ ᱫᱚ ᱥᱟᱱᱛᱟᱲ ᱦᱚᱲ ᱠᱚ ᱰᱟᱦᱟᱨ ᱵᱟᱝ ᱠᱚ ᱟᱲᱟᱜᱟ ᱟᱨ ᱟᱠᱚᱣᱟᱜ ᱠᱟᱹᱢᱤ ᱦᱚᱨᱟ ᱫᱚᱠᱚ ᱪᱟᱞᱟᱣ ᱤᱫᱤᱭ ᱜᱮᱭᱟ᱾ ᱱᱚᱣᱟ ᱵᱮᱞᱟᱠᱟᱴᱷᱤᱭᱟᱹ ᱢᱩᱞᱩᱠ ᱨᱮ ᱱᱚᱰᱮᱱ ᱠᱚ ᱟᱯᱟᱢᱚᱨ ᱡᱚᱱᱚᱜᱚᱱ ᱱᱚᱣᱟ ᱵᱚᱱᱫᱷ ᱨᱮ ᱥᱚᱢᱚᱨᱛᱷᱚᱱ ᱢᱮᱱᱟᱜᱼᱟ᱾ ᱟᱨ ᱱᱚᱣᱟ ᱵᱚᱱᱫᱷ ᱱᱚᱜᱼᱚᱭ ᱱᱤᱛ ᱫᱷᱟᱹᱵᱤᱡ ᱛᱮ ᱜᱟᱹᱰᱤ ᱜᱷᱚᱲᱟ ᱠᱚᱫᱚ ᱵᱟᱝ ᱪᱟᱞᱟᱜ ᱠᱟᱱᱟ, ᱫᱚᱠᱟᱱ ᱯᱟᱴ ᱦᱚᱸ ᱵᱚᱱᱫᱷ ᱢᱮᱱᱟᱜᱼᱟ᱾ ᱠᱤᱪᱷᱩ ᱯᱟᱵᱽᱞᱤᱠ ᱫᱚᱠᱚ ᱦᱚᱨᱚᱵᱚᱨᱚᱜ ᱠᱟᱱ ᱜᱮᱭᱟ, ᱢᱮᱱᱠᱷᱟᱱ ᱛᱮᱦᱮᱧ ᱵᱤᱫᱷᱟᱱ ᱥᱚᱵᱷᱟ ᱵᱷᱤᱛᱤᱨ ᱨᱮ ᱡᱟᱦᱟᱸᱭ ᱯᱚᱨᱤᱥᱚᱫᱤᱭᱚ ᱢᱚᱱᱛᱨᱤ ᱥᱚᱵᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱥᱟᱶᱛᱮ ᱜᱩᱨᱠᱷᱟ ᱠᱚ ᱵᱚᱦᱤᱨᱟᱜᱚᱛᱚ ᱮᱵᱚᱝ ᱯᱚᱨᱤᱡᱟᱭᱤ ᱠᱟᱱᱟ ᱠᱚ, ᱱᱩᱱ ᱢᱟᱨᱟᱝ ᱠᱟᱛᱷᱟ ᱡᱟᱦᱟᱸ ᱟᱹᱫᱤᱵᱟᱹᱥᱤ ᱥᱚᱢᱟᱡᱽ ᱠᱷᱩᱵᱫᱚ ᱮᱵᱚᱝ ᱟᱹᱫᱤᱵᱟᱹᱥᱤ ᱦᱚᱲ ᱛᱮᱦᱮᱧ ᱵᱷᱩᱢᱤᱯᱩᱛᱨᱚ ᱦᱩᱭ ᱠᱟᱛᱮᱫ ᱩᱱᱠᱩ ᱪᱮᱛᱟᱱ ᱨᱮ ᱱᱚᱣᱟ ᱡᱮ ᱚᱯᱚᱢᱟᱱᱡᱚᱱᱚᱠ ᱢᱚᱱᱛᱚᱵᱵᱚ, ᱱᱚᱣᱟ ᱛᱤᱥ ᱦᱚᱸ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱟᱹᱫᱤᱵᱟᱹᱥᱤ ᱛᱤᱥ ᱦᱚᱸ ᱵᱟᱠᱚ ᱢᱟᱱᱟᱣᱟ᱾ ᱚᱱᱟ ᱠᱷᱟᱹᱛᱤᱨ ᱜᱮ ᱛᱮᱦᱮᱧ ᱜᱳᱯᱤᱵᱚᱞᱞᱚᱵᱷᱯᱩᱨ 1 ᱱᱚᱢᱵᱚᱨ ᱵᱞᱚᱠ ᱛᱚᱛᱷᱟ ᱵᱮᱞᱟᱠᱟᱴᱷᱤᱭᱟᱹ ᱢᱩᱞᱩᱠ ᱱᱚᱣᱟ ᱠᱟᱹᱢᱤ ᱨᱮ ᱡᱮᱞᱟ ᱠᱚᱢᱤᱴᱤᱭᱟᱜ ᱜᱚᱲᱚ ᱨᱮ ᱢᱮᱱᱟᱭᱟ ᱟᱨ ᱛᱟᱦᱮᱱᱟᱭ ᱟᱨ ᱱᱚᱣᱟ ᱠᱟᱹᱢᱤ ᱦᱚᱨᱟ ᱨᱮ ᱡᱚᱯᱲᱟᱣ ᱢᱮᱱᱟᱭᱟ᱾ ᱡᱷᱟᱲᱜᱨᱟᱢ ᱡᱮᱞᱟ ᱛᱟᱹᱨᱤ ᱨᱮ ᱢᱮᱱᱟᱜ ᱢᱩᱞᱩᱠ ᱠᱚ ᱢᱤᱫ ᱵᱟᱨ ᱢᱩᱞᱩᱠ ᱫᱟᱬᱟ ᱠᱟᱛᱮᱫ, ᱢᱤᱫ ᱵᱟᱨ ᱢᱩᱞᱩᱠ ᱠᱷᱚᱱ ᱯᱷᱳᱱ ᱛᱟᱞᱟᱛᱮ ᱠᱷᱚᱵᱚᱨ ᱦᱟᱛᱟᱣ ᱠᱟᱛᱮᱫ ᱵᱟᱲᱟᱭ ᱧᱟᱢ ᱮᱱᱟ ᱡᱮ ᱵᱚᱱᱫᱷ ᱫᱚ ᱟᱹᱰᱤ ᱥᱟᱱᱛᱤᱯᱩᱨᱱᱚ ᱜᱮ, ᱱᱟᱭ ᱱᱟᱯᱟᱭ ᱛᱮᱜᱮ ᱦᱩᱭᱩᱜ ᱠᱟᱱᱟ᱾ ᱥᱟᱹᱨᱤᱜᱮ ᱟᱹᱫᱤᱵᱟᱹᱥᱤ ᱦᱚᱲ ᱠᱚ ᱪᱮᱛᱟᱱ ᱱᱩᱱᱟᱹᱜ ᱵᱮᱵᱟᱹᱲᱤᱡ ᱡᱮ ᱢᱤᱫᱴᱮᱱ ᱯᱚᱥᱪᱤᱢ ᱵᱚᱝᱜᱚ ᱵᱤᱫᱷᱟᱱ ᱥᱚᱵᱷᱟ ᱨᱮᱱ ᱯᱚᱨᱤᱥᱚᱫᱤᱭᱚ ᱢᱚᱱᱛᱨᱤ ᱥᱚᱵᱚᱱᱫᱮᱵ ᱪᱚᱴᱴᱳᱯᱟᱫᱽᱫᱷᱟᱭ ᱟᱹᱫᱤᱵᱟᱹᱥᱤ ᱵᱚᱦᱤᱨᱟᱜᱚᱛᱚ ᱱᱚᱣᱟ ᱠᱟᱛᱷᱟ ᱢᱮᱱ ᱟᱠᱟᱫᱟᱭ, ᱱᱚᱣᱟ ᱨᱮᱱᱟᱜ ᱯᱨᱚᱛᱤᱵᱟᱫ ᱛᱮ ᱥᱟᱨᱟ ᱡᱷᱟᱲᱜᱨᱟᱢ ᱡᱮᱞᱟ ᱨᱮᱱ ᱟᱹᱫᱤᱵᱟᱹᱥᱤ ᱠᱚ, ᱥᱟᱱᱛᱟᱲ ᱢᱟᱹᱡᱷᱤ ᱵᱟᱵᱟ ᱨᱮᱱ ᱢᱟᱹᱱᱟᱱ ᱦᱚᱱ ᱦᱚᱯᱚᱱ, ᱦᱚᱯᱚᱱ ᱮᱨᱟ, ᱦᱚᱯᱚᱱ ᱠᱤᱢᱤᱱ ᱠᱚ, ᱜᱚ ᱵᱟᱵᱟ ᱠᱚ, ᱥᱟᱶ ᱥᱟᱶᱛᱮ ᱢᱩᱰᱟᱹ ᱵᱚᱭᱦᱟ, ᱞᱚᱫᱷᱟ ᱵᱚᱭᱦᱟ ᱠᱚ, ᱟᱭᱢᱟ ᱟᱹᱫᱤᱵᱟᱹᱥᱤ ᱨᱮᱡᱤᱥᱴᱨᱮᱥᱚᱱ ᱥᱚᱝᱜᱚᱴᱷᱚᱱ ᱠᱚᱦᱚᱸ, ᱥᱟᱶᱛᱟ ᱟᱹᱨᱤ ᱥᱚᱝᱜᱚᱴᱷᱚᱱ ᱠᱚᱦᱚᱸ ᱱᱚᱣᱟ ᱨᱮ ᱵᱚᱱᱫᱷ ᱯᱟᱞᱚᱱ ᱨᱮ ᱜᱚᱲᱚ ᱥᱚᱯᱚᱦᱚᱫ ᱨᱮ ᱢᱮᱱᱟᱜ ᱠᱚᱣᱟ᱾ ᱵᱮᱵᱽᱥᱟᱭᱤ ᱵᱚᱱᱫᱷᱩ ᱠᱚᱦᱚᱸ ᱵᱚᱱᱫᱷ ᱥᱚᱯᱷᱚᱨ ᱨᱮ ᱜᱚᱲᱚ ᱥᱚᱯᱚᱦᱚᱫ ᱢᱮᱱᱟᱜ ᱠᱚᱣᱟ᱾ ᱡᱟᱣ ᱫᱤᱱ ᱡᱟᱦᱟᱸ ᱞᱮᱠᱟ ᱵᱷᱟᱨᱚᱛ ᱥᱚᱨᱠᱟᱨᱟᱜ ᱟᱹᱱ ᱟᱹᱨᱤ ᱛᱟᱞᱟ ᱨᱮᱜᱮ ᱢᱮᱱᱟᱜᱼᱟ, ᱨᱩᱣᱟᱹᱜ ᱨᱟᱵᱟᱝ ᱨᱳᱜᱤ ᱠᱚ ᱪᱮᱛᱟᱱ, ᱰᱟᱠᱛᱟᱨ ᱵᱟᱹᱵᱩ ᱠᱚ ᱪᱮᱛᱟᱱ ᱡᱚᱨᱩᱨᱤ ᱯᱚᱨᱤᱥᱮᱵᱟ ᱨᱮ ᱢᱮᱱᱟᱜᱼᱟ ᱫᱚᱢᱠᱚᱞ ᱵᱤᱵᱷᱟᱜᱽ, ᱯᱩᱞᱤᱥ ᱯᱨᱚᱥᱟᱥᱚᱱ ᱠᱚ, ᱛᱚᱣᱟ ᱜᱟᱹᱰᱤ ᱠᱚ ᱟᱨ ᱚᱠᱥᱤᱡᱮᱱ ᱥᱤᱞᱤᱱᱰᱟᱨ ᱠᱚ ᱡᱟᱦᱟᱸ ᱦᱤᱡᱩᱜ ᱥᱮᱱᱚᱜ ᱠᱟᱱᱟ ᱪᱤᱠᱤᱛᱥᱟ ᱞᱟᱹᱜᱤᱫ ᱛᱮ, ᱵᱤᱯᱚᱫᱠᱟᱞᱤᱱ, ᱟᱯᱚᱫᱠᱟᱞᱤᱱ ᱡᱚᱨᱩᱨᱤ ᱯᱚᱨᱤᱥᱮᱵᱟ ᱞᱟᱹᱜᱤᱫ ᱛᱮ ᱤᱞᱮᱠᱴᱨᱤᱠ ᱰᱤᱯᱟᱨᱴᱢᱮᱱᱴ ᱨᱮᱱ ᱣᱟᱨᱠᱟᱨ ᱠᱚ, ᱚᱱᱟ ᱠᱚ ᱪᱷᱟᱹᱲ ᱢᱮᱱᱟᱜᱼᱟ᱾ ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱᱚᱜ ᱠᱟᱱᱟ᱾ ᱟᱹᱰᱤ ᱱᱟᱭ ᱱᱟᱯᱟᱭ ᱛᱮᱜᱮ ᱥᱟᱨ ᱥᱟᱹᱜᱩᱱᱚᱜ ᱠᱟᱱᱟ᱾ ᱛᱤᱱ ᱫᱤᱱ ᱪᱟᱞᱟᱜᱼᱟ? ᱱᱚᱣᱟ ᱫᱚ ᱡᱷᱟᱲᱜᱨᱟᱢ ᱡᱮᱞᱟ ᱯᱟᱦᱴᱟ ᱠᱷᱚᱱ ᱩᱪᱷᱟᱹᱱ ᱟᱠᱟᱱᱟ, ᱚᱱᱤᱨᱫᱤᱥᱴᱚ ᱠᱟᱞ ᱞᱟᱜᱟᱛᱟᱨ ᱜᱮ ᱱᱚᱣᱟ ᱵᱚᱱᱫᱷ ᱫᱚ ᱛᱟᱦᱮᱱᱟ᱾ ᱡᱟᱦᱟᱸ ᱛᱤᱱᱟᱹᱜ ᱜᱷᱟᱹᱲᱤᱡ ᱯᱚᱥᱪᱤᱢᱵᱚᱝᱜᱚ ᱵᱤᱫᱷᱟᱱ ᱥᱚᱵᱷᱟ ᱨᱮᱱ ᱯᱚᱨᱤᱥᱚᱫᱤᱭᱚ ᱢᱚᱱᱛᱨᱤ ᱠᱚ, ᱥᱯᱤᱠᱟᱨ ᱠᱚ, ᱚᱫᱽᱫᱷᱚᱠᱠᱷᱚ ᱠᱚ ᱵᱤᱫᱷᱟᱱ ᱥᱚᱵᱷᱟ ᱨᱮ ᱨᱚᱲ ᱟᱠᱟᱫ ᱥᱚᱵᱚᱱᱫᱮᱵ ᱪᱚᱴᱴᱳᱯᱟᱫᱷᱭᱟᱭ ᱟᱹᱫᱤᱵᱟᱹᱥᱤ ᱵᱚᱦᱤᱨᱟᱜᱚᱛᱚ ᱱᱚᱣᱟ ᱠᱟᱛᱷᱟᱴᱟᱜ ᱚᱸᱰᱮ ᱠᱷᱚᱱ ᱚᱪᱚᱜ ᱥᱮ ᱠᱷᱟᱨᱤᱡ ᱥᱮ ᱯᱨᱚᱛᱛᱟᱦᱟᱨ ᱦᱩᱭ ᱞᱮᱱᱠᱷᱟᱱ ᱜᱮ ᱱᱚᱣᱟ ᱵᱚᱱᱫᱷ ᱦᱚᱸ ᱨᱟᱠᱟᱵᱟ ᱥᱮ ᱯᱨᱚᱛᱛᱟᱦᱟᱨᱚᱜᱼᱟ᱾ ᱢᱚᱱᱛᱨᱤᱭᱟᱜ ᱠᱟᱛᱷᱟ ᱨᱮ ᱟᱹᱲᱤᱥ ᱥᱚᱫᱚᱨ ᱠᱟᱛᱮ ᱥᱟᱱᱛᱟᱲ ᱦᱚᱲ ᱠᱚᱫᱚ ᱰᱟᱦᱟᱨ ᱠᱚ ᱡᱟᱸᱜᱮ ᱫᱟᱨᱟᱢ ᱟᱠᱟᱫᱟ ᱟᱨ ᱩᱱᱠᱩᱣᱟᱜ ᱠᱟᱹᱢᱤ ᱦᱚᱨᱟ ᱥᱟᱹᱦᱤ ᱡᱩᱦᱤᱜ ᱠᱟᱱᱛᱮ ᱨᱟᱹᱥᱠᱟᱹ ᱠᱚ ᱟᱴᱠᱟᱨᱮᱫ ᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱪᱤᱨᱟᱝ ᱦᱚᱱᱚᱛ ᱥᱟᱱᱛᱤᱯᱩᱨ ᱵᱷᱤᱥᱤᱰᱤᱥᱤ ᱞᱟᱛᱟᱨ ᱜᱟᱲᱜᱷᱩᱴᱩ ᱥᱟᱱᱛᱟᱲ ᱟᱛᱳ ᱨᱮᱱ ᱦᱚᱲ ᱫᱚ ᱡᱚᱢᱤ ᱱᱤᱭᱮᱛᱮ ᱟᱹᱰᱤ ᱪᱤᱱᱛᱟᱹ ᱨᱮᱠᱚ ᱛᱟᱦᱮᱸ ᱠᱟᱱᱟ᱾ ᱠᱟᱛᱷᱟ ᱞᱮᱠᱟᱛᱮ ᱵᱟᱲᱟᱭᱚᱜ ᱠᱟᱱᱟ, ᱠᱤᱪᱷᱩ ᱫᱤᱱ ᱢᱟᱲᱟᱝ ᱨᱮ ᱟᱥᱟᱢ ᱥᱚᱨᱠᱟᱨ ᱫᱚ ᱡᱚᱢᱤ ᱨᱮᱭᱟᱜ ᱥᱟᱹᱵᱩᱛ ᱠᱚ ᱠᱷᱚᱡᱚᱜ ᱠᱟᱱ ᱛᱟᱦᱮᱸᱫ᱾ ᱟᱥᱟᱢ ᱥᱚᱨᱠᱟᱨ ᱪᱮᱫ ᱥᱟᱹᱵᱩᱛ ᱮ ᱠᱷᱚᱡᱚᱜ ᱠᱟᱱᱟᱭ, ᱚᱱᱟ ᱨᱮᱭᱟᱜ ᱜᱮᱠᱚ ᱜᱟᱞᱚᱪ ᱠᱮᱫᱟ᱾ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱥᱟᱱᱛᱤᱯᱩᱨ ᱵᱷᱤᱥᱤᱰᱤᱥᱤ ᱞᱟᱛᱟᱨ ᱨᱮ ᱢᱮᱱᱟᱜ ᱟᱠᱟᱫ ᱜᱟᱲᱜᱷᱩᱴᱩ ᱥᱟᱱᱛᱟᱲ ᱟᱛᱳ ᱚᱱᱟ ᱟᱛᱳ ᱨᱮᱱ ᱥᱟᱱᱛᱟᱲ ᱦᱚᱲ ᱠᱚᱫᱚ ᱟᱹᱰᱤ ᱛᱮᱫ ᱜᱮ ᱪᱤᱱᱛᱟᱹ ᱥᱮ ᱦᱚᱨᱚᱵᱚᱨᱚ ᱨᱮᱠᱚ ᱛᱟᱦᱮᱸ ᱠᱟᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱠᱤᱪᱷᱩ ᱫᱤᱱ ᱢᱟᱲᱟᱝ ᱨᱮᱜᱮ ᱟᱥᱟᱢ ᱥᱚᱨᱠᱟᱨ ᱫᱚ ᱡᱩᱢᱤ ᱡᱟᱭᱜᱟ ᱨᱮᱭᱟᱜ ᱠᱟᱜᱚᱡᱽ ᱮ ᱠᱷᱚᱡᱽ ᱠᱟᱱ ᱛᱟᱦᱮᱸᱫ, ᱢᱮᱱᱠᱷᱟᱱ ᱚᱱᱟ ᱠᱚ ᱠᱟᱜᱚᱡᱽ ᱚᱠᱟ ᱨᱮᱠᱚ ᱧᱟᱢ ᱠᱮᱭᱟ, ᱚᱠᱟ ᱠᱷᱚᱱ ᱠᱚ ᱡᱚᱜᱟᱲ ᱠᱮᱭᱟ, ᱚᱱᱟ ᱪᱤᱱᱛᱟᱹ ᱨᱮᱜᱮ ᱡᱟᱹᱥᱛᱤ ᱦᱚᱨᱚᱵᱚᱨᱚ ᱨᱮᱠᱚ ᱛᱟᱦᱮᱸ ᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱟᱥᱟᱢ ᱥᱚᱨᱠᱟᱨ ᱫᱚ ᱯᱮ ᱯᱤᱲᱦᱤ ᱨᱮᱭᱟᱜ ᱠᱟᱜᱚᱡᱽ ᱮ ᱠᱷᱚᱡᱽ ᱠᱟᱱ ᱛᱟᱦᱮᱸᱫ, ᱢᱮᱱᱠᱷᱟᱱ ᱡᱟᱦᱟᱸᱭ ᱠᱚᱣᱟᱜ ᱯᱮ ᱯᱤᱲᱦᱤ ᱨᱮᱭᱟᱜ ᱠᱟᱜᱚᱡᱽ ᱵᱟᱹᱱᱩᱜ ᱛᱟᱠᱚᱣᱟ, ᱩᱱᱠᱩ ᱫᱚ ᱡᱟᱦᱟᱸ ᱦᱟᱥᱟ ᱡᱟᱭᱜᱟ ᱨᱮ ᱢᱮᱱᱟᱜ ᱟᱠᱟᱫ ᱠᱚ, ᱚᱱᱟ ᱡᱟᱭᱜᱟ ᱨᱮ ᱵᱟᱝ ᱠᱚ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱥᱟᱱᱛᱟᱲ ᱦᱚᱲ ᱠᱚᱫᱚ ᱥᱮ ᱮᱴᱟᱜ ᱜᱟᱛᱟᱠ ᱨᱮᱱ ᱦᱚᱲ ᱠᱚᱦᱚᱸ ᱟᱹᱰᱤ ᱪᱤᱱᱛᱟᱹ ᱨᱮᱜᱮ ᱠᱚ ᱛᱟᱦᱮᱸ ᱠᱟᱱᱟ᱾ ᱥᱟᱱᱛᱟᱲ ᱦᱚᱲ ᱠᱚᱣᱟᱜ ᱠᱟᱜᱚᱡᱽ ᱯᱚᱛᱨᱚ ᱚᱯᱷᱤᱥ ᱟᱫᱟᱞᱚᱛ ᱠᱚᱨᱮ ᱡᱚᱢᱟ ᱟᱠᱟᱱᱟ ᱥᱮ ᱵᱟᱝ, ᱚᱱᱟ ᱠᱷᱟᱹᱛᱤᱨ ᱛᱮᱜᱮ ᱛᱤᱦᱤᱧ ᱫᱚ ᱢᱤᱫ ᱢᱟᱨᱟᱝ ᱜᱟᱞᱢᱟᱨᱟᱣ ᱛᱟᱦᱮᱸ ᱠᱟᱱᱟ᱾ ᱜᱟᱲᱜᱷᱩᱴᱩ ᱥᱟᱱᱛᱟᱲ ᱟᱛᱳ ᱨᱮᱱ ᱦᱚᱲ ᱠᱚᱫᱚ ᱵᱟᱝᱢᱟ ᱱᱤᱭᱟᱹ ᱢᱟᱲᱟᱝ ᱨᱮᱦᱚᱸ ᱥᱚᱨᱠᱟᱨᱤ ᱚᱯᱷᱤᱥ ᱨᱮ ᱪᱟᱞᱟᱣ ᱠᱟᱛᱮ ᱟᱠᱚᱣᱟᱜ ᱡᱩᱢᱤ ᱡᱟᱭᱜᱟ ᱨᱮᱭᱟᱜ ᱥᱟᱹᱵᱩᱛ ᱠᱚ ᱡᱚᱢᱟ ᱞᱮᱫ ᱛᱟᱦᱮᱸᱫ, ᱢᱮᱱᱠᱷᱟᱱ ᱥᱚᱨᱠᱟᱨ ᱯᱟᱦᱴᱟ ᱠᱷᱚᱱ ᱠᱚ ᱠᱷᱚᱵᱚᱨᱟᱫ ᱠᱚ ᱛᱟᱦᱮᱸᱫ, ᱡᱟᱦᱟᱸ ᱫᱚ ᱟᱠᱚᱣᱟᱜ ᱠᱟᱜᱚᱡᱽ ᱯᱚᱛᱨᱚ ᱵᱟᱝ ᱡᱚᱢᱟ ᱟᱠᱟᱱᱟ᱾ ᱚᱱᱟ ᱠᱚ ᱠᱟᱛᱷᱟ ᱟᱨᱦᱚᱸ ᱵᱮᱥ ᱴᱷᱤᱠ ᱛᱮ ᱵᱟᱰᱟᱭ ᱠᱟᱛᱮ ᱟᱛᱳ ᱨᱮᱱ ᱦᱚᱲ ᱡᱟᱛᱮ ᱟᱞᱚ ᱠᱚ ᱦᱚᱨᱚᱵᱚᱨᱚᱜ ᱢᱟ, ᱟᱞᱚ ᱠᱚ ᱪᱤᱱᱛᱟᱹᱜ ᱢᱟ, ᱚᱱᱟ ᱠᱷᱟᱹᱛᱤᱨ ᱛᱮᱜᱮ ᱛᱤᱦᱤᱧᱟᱜ ᱫᱩᱯᱲᱩᱵ ᱫᱚ ᱛᱟᱦᱮᱸ ᱠᱟᱱᱟ᱾ ᱛᱮᱦᱮᱧ ᱫᱚᱞᱮ ᱜᱟᱯᱟᱞᱢᱟᱨᱟᱣ ᱠᱮᱫᱟ᱾ ᱛᱚ ᱟᱞᱮ ᱱᱚᱰᱮ ᱜᱟᱲᱜᱷᱩᱴᱩ ᱱᱟᱠᱮᱰᱟᱲᱟ, ᱛᱚ ᱦᱟᱥᱟ ᱵᱤᱥᱚᱭ ᱞᱟᱹᱜᱤᱫ ᱛᱮᱞᱮ ᱜᱟᱯᱟᱞᱢᱟᱨᱟᱣ ᱮᱱᱟ᱾ ᱦᱟᱥᱟ ᱨᱮᱭᱟᱜ ᱡᱤᱱᱤᱥ ᱫᱚ ᱛᱟᱨᱢᱟᱱᱮ ᱰᱚᱠᱩᱢᱮᱱᱴᱥ ᱚᱠᱟᱴᱟᱜ, ᱯᱮ ᱯᱤᱲᱦᱤ ᱞᱟᱦᱟ ᱨᱮᱭᱟᱜ ᱰᱚᱠᱩᱢᱮᱱᱴᱥ ᱠᱚ ᱠᱚᱭᱮᱫ ᱞᱮ ᱛᱟᱦᱮᱱᱟ᱾ ᱟᱫᱚ ᱚᱱᱟ ᱨᱮᱭᱟᱜ ᱵᱟᱵᱚᱫ ᱛᱮ ᱛᱟᱨᱢᱟᱱᱮ ᱞᱮ ᱪᱟᱞᱟᱣ ᱞᱮᱱ ᱛᱟᱦᱮᱱᱟ ᱚᱯᱷᱤᱥᱟᱨ ᱴᱷᱮᱱ, ᱟᱨ ᱞᱮ ᱵᱩᱡᱷᱟᱹᱣ ᱟᱹᱜᱩᱱᱟ᱾ ᱟᱞᱮ ᱵᱟᱞᱮ ᱵᱩᱡᱷᱟᱹᱣ ᱟᱠᱟᱫ ᱛᱟᱦᱮᱱᱟ᱾ ᱟᱫᱚ ᱚᱸᱰᱮ ᱠᱷᱚᱱ ᱞᱟᱹᱭ ᱟᱹᱜᱩ ᱠᱟᱛᱮ ᱱᱚᱰᱮ ᱨᱟᱡᱽᱡᱚ ᱞᱮ ᱞᱟᱹᱭ ᱵᱩᱡᱷᱟᱹᱣᱟᱫ ᱠᱚᱣᱟ᱾ ᱟᱫᱚ ᱩᱱᱟᱹᱜ ᱫᱤᱱ ᱨᱮᱭᱟᱜ ᱰᱚᱠᱩᱢᱮᱱᱴᱥ ᱫᱚ ᱟᱨ ᱚᱱᱟ ᱚᱠᱟᱴᱟᱜ ᱮ ᱞᱟᱹᱭᱟᱫ ᱞᱮ, ᱛᱚ ᱚᱱᱠᱟ ᱞᱮᱠᱟ ᱫᱚ ᱵᱟᱝ ᱠᱟᱱᱟ᱾ ᱛᱚ ᱚᱯᱷᱤᱥᱟᱨ ᱛᱟᱨᱢᱟᱱᱮ ᱱᱚᱣᱟ ᱡᱤᱱᱤᱥ ᱠᱚ ᱡᱚᱫᱷᱮ ᱢᱚᱫᱷᱮ ᱠᱚ ᱮᱲᱮ ᱧᱚᱜ ᱟᱠᱟᱫ ᱞᱮᱭᱟ᱾ ᱟᱫᱚᱢ ᱰᱚᱠᱩᱢᱮᱱᱴᱥ ᱫᱚ ᱥᱟᱵᱢᱤᱴ ᱪᱟᱵᱟ ᱜᱮ ᱦᱮᱱᱟᱜᱼᱟ, ᱟᱨ ᱟᱫᱚᱢ ᱫᱚ ᱵᱟᱞᱮ ᱥᱟᱵᱢᱤᱴ ᱟᱠᱟᱫᱼᱟ᱾ ᱟᱨ ᱡᱚᱛᱚ ᱜᱮ ᱵᱚᱞᱮ ᱵᱟᱞᱮ ᱥᱟᱵᱢᱤᱴ ᱟᱠᱟᱫ ᱞᱮᱠᱟ ᱚᱞ ᱨᱮᱠᱚ ᱡᱚᱛᱚ ᱜᱮ ᱛᱟᱨᱢᱟᱱᱮ ᱱᱚ ᱱᱚ ᱠᱚ ᱞᱟᱜᱟᱣ ᱟᱠᱟᱫ ᱛᱟᱞᱮᱭᱟ᱾ ᱢᱮᱱᱠᱷᱟᱱ ᱦᱮᱱᱟᱜ ᱜᱮᱭᱟ ᱰᱚᱠᱩᱢᱮᱱᱴ? ᱟᱨ ᱰᱚᱠᱩᱢᱮᱱᱴᱥ ᱫᱚ ᱢᱮᱱᱟᱜ ᱜᱮ ᱛᱟᱞᱮᱭᱟ᱾ ᱟᱫᱚ ᱚᱱᱟᱜᱮ ᱛᱟᱨᱢᱟᱱᱮ ᱨᱟᱡᱽᱡᱚ ᱞᱮ ᱞᱟᱹᱭ ᱵᱩᱡᱷᱟᱹᱣᱟᱫ ᱠᱚᱣᱟ, ᱛᱚ ᱟᱹᱰᱤ ᱟᱞᱚᱯᱮ ᱪᱤᱱᱛᱟᱹᱜ ᱛᱟᱵᱚᱱᱟ᱾ ᱵᱟᱠᱷᱟᱡ ᱞᱟᱦᱟ ᱫᱚ ᱟᱹᱰᱤ ᱟᱸᱴ ᱞᱮ ᱪᱤᱱᱛᱟᱹ ᱨᱮ ᱛᱟᱦᱮᱸ ᱠᱟᱱᱟ ᱨᱟᱡᱽᱡᱚ ᱠᱚ᱾ ᱟᱫᱚ ᱱᱤᱛᱚᱜ ᱫᱚᱞᱮ ᱞᱟᱹᱭ ᱵᱩᱡᱷᱟᱹᱣᱟᱫ ᱠᱚᱣᱟ, ᱰᱚᱠᱩᱢᱮᱱᱴᱥ ᱫᱚ ᱡᱚᱛᱚ ᱥᱟᱵᱢᱤᱴ ᱜᱮᱛᱟ ᱵᱚᱱᱟ᱾ ᱟᱨ ᱞᱟᱹᱭ ᱨᱮᱜᱮ ᱮᱴᱟᱜ ᱮᱴᱟᱜ ᱠᱚ ᱞᱟᱹᱭ ᱠᱟᱜ ᱵᱚᱱᱟ᱾ ᱚᱯᱷᱤᱥᱟᱨ ᱜᱮ᱾ ᱚᱯᱷᱤᱥᱟᱨ᱾ ᱟᱥᱟᱢ ᱨᱮᱫᱚ ᱵᱟᱝᱢᱟ ᱟᱹᱰᱤ ᱥᱮᱫᱟᱭ ᱠᱷᱚᱱ ᱜᱮ ᱥᱟᱱᱛᱟᱲ ᱦᱚᱲ ᱠᱚ ᱢᱮᱱᱟᱜ ᱟᱠᱟᱫ ᱠᱚᱣᱟ, ᱢᱮᱱᱠᱷᱟᱱ ᱟᱹᱰᱤ ᱜᱟᱱ ᱦᱚᱲ ᱜᱮ ᱠᱟᱜᱚᱡᱽ ᱯᱚᱛᱨᱚ ᱦᱟᱥᱟ ᱵᱷᱤᱴᱟᱹ ᱨᱮᱭᱟᱜ ᱠᱚ ᱛᱮᱭᱟᱨ ᱟᱠᱟᱫᱟ ᱟᱨ ᱟᱹᱰᱤ ᱜᱟᱱ ᱦᱚᱲ ᱜᱮ ᱵᱟᱝ ᱠᱚ ᱛᱮᱭᱟᱨ ᱟᱠᱟᱫᱟ᱾ ᱩᱱᱠᱩ ᱫᱚ ᱩᱱᱟᱹᱜ ᱫᱤᱱ ᱠᱷᱚᱱ ᱡᱟᱦᱟᱸ ᱢᱮᱱᱟᱜ ᱟᱠᱟᱫ ᱠᱚᱣᱟ, ᱥᱚᱨᱠᱟᱨᱟᱜ ᱡᱟᱭᱜᱟ ᱨᱮᱜᱮ ᱢᱮᱱᱟᱜ ᱟᱠᱟᱫ ᱠᱚᱣᱟ᱾ ᱠᱤᱪᱷᱩ ᱜᱟᱱ ᱱᱚᱝᱠᱟ ᱦᱚᱲ ᱢᱮᱱᱟᱜ ᱟᱠᱟᱫ ᱠᱚᱣᱟ ᱡᱟᱦᱟᱸᱭ ᱠᱚᱣᱟᱜ ᱚᱲᱟᱜ ᱫᱩᱣᱟᱹᱨ ᱢᱮᱱᱟᱜ ᱟᱠᱟᱫ ᱨᱮᱦᱚᱸ ᱟᱠᱚ ᱧᱩᱛᱩᱢ ᱛᱮᱫᱚ ᱦᱟᱥᱟ ᱡᱟᱭᱜᱟ ᱵᱟᱹᱱᱩᱜ ᱟᱠᱟᱫᱟ᱾ ᱚᱱᱟ ᱠᱷᱟᱹᱛᱤᱨ ᱛᱮ ᱟᱥᱟᱢ ᱥᱚᱨᱠᱟᱨ ᱫᱚ ᱚᱯᱷᱤᱥ ᱟᱫᱟᱞᱚᱛ ᱠᱚᱨᱮ ᱢᱮᱱ ᱟᱠᱟᱫ ᱠᱚᱣᱟ, ᱥᱟᱱᱛᱟᱲ ᱦᱚᱲ ᱥᱮ ᱮᱴᱟᱜ ᱜᱟᱛᱟᱠ ᱨᱮᱱ ᱡᱟᱦᱟᱸ ᱦᱚᱲ ᱠᱚ ᱢᱮᱱᱟᱜ ᱟᱠᱟᱫ ᱠᱚᱣᱟ, ᱟᱹᱰᱤ ᱞᱚᱜᱚᱱ ᱥᱟᱺᱦᱤᱡ ᱡᱟᱛᱮ ᱟᱠᱚᱣᱟᱜ ᱠᱟᱜᱚᱡᱽ ᱯᱚᱛᱨᱚ ᱠᱚ ᱡᱩᱛ ᱛᱟᱠᱚ ᱢᱟ᱾ ᱡᱟᱦᱟᱸᱭ ᱦᱚᱲ ᱡᱟᱦᱟᱸᱴᱟᱜ ᱦᱟᱥᱟ ᱵᱷᱤᱴᱟᱹᱭ ᱫᱚᱠᱷᱚᱞ ᱟᱠᱟᱫᱟ, ᱡᱟᱦᱟᱸ ᱴᱷᱟᱶ ᱨᱮᱭ ᱚᱲᱟᱜ ᱟᱠᱟᱫᱟ ᱥᱮ ᱡᱟᱦᱟᱸᱴᱟᱜ ᱵᱟᱹᱫᱽ ᱵᱟᱹᱭᱦᱟᱹᱲ ᱨᱮᱭ ᱪᱟᱥᱚᱜ ᱠᱟᱱᱟ, ᱚᱱᱟ ᱠᱚ ᱡᱟᱭᱜᱟ ᱨᱮᱭᱟᱜ ᱦᱚᱸ ᱡᱟᱛᱮ ᱠᱟᱜᱚᱡᱽ ᱠᱚ ᱡᱩᱛ ᱥᱟᱹᱨᱤᱭ ᱢᱟ᱾ ᱤᱧ ᱫᱚ ᱱᱤᱭᱟᱹᱜᱤᱧ ᱢᱮᱱ ᱠᱮᱭᱟ, ᱛᱮᱦᱮᱧ ᱞᱮ ᱡᱟᱨᱣᱟ ᱨᱮᱱᱟᱜ ᱩᱫᱽᱫᱮᱥᱥᱚ ᱛᱟᱦᱮᱸ ᱠᱟᱱᱟ, ᱛᱚ ᱦᱚᱞᱟ ᱜᱟᱱ ᱞᱮ ᱛᱟᱹᱨᱤᱠᱷ ᱞᱮᱫᱟ, ᱚᱱᱟ ᱛᱟᱹᱨᱤᱠᱷ ᱞᱮᱠᱟᱛᱮ ᱛᱮᱦᱮᱧ ᱞᱮ ᱡᱚᱢᱟᱭᱮᱱᱟ᱾ ᱛᱚ ᱱᱚᱣᱟ ᱞᱮ ᱡᱚᱢᱟᱭᱮᱱ ᱨᱮᱱᱟᱜ ᱩᱫᱽᱫᱮᱥᱥᱚ ᱫᱚ ᱛᱮᱦᱮᱧ ᱪᱟᱞᱟᱣ ᱫᱤᱱ ᱠᱷᱚᱱ ᱦᱟᱥᱟ ᱠᱟᱹᱢᱤ ᱞᱮ ᱠᱟᱹᱢᱤ ᱠᱟᱱ ᱛᱟᱦᱮᱸᱜᱼᱟ, ᱟᱫᱚ ᱠᱟᱹᱢᱤ ᱠᱟᱹᱢᱤ ᱛᱮ ᱟᱫᱽᱨᱟ ᱦᱮᱡ ᱮᱱᱟ, ᱱᱚᱜᱼᱚᱭ ᱵᱟᱞᱮ ᱧᱟᱢ ᱪᱟᱵᱟᱣ ᱠᱟᱜᱼᱟ᱾ ᱟᱫᱚ ᱵᱟᱝ ᱧᱟᱢ ᱪᱟᱵᱟ ᱨᱮᱦᱚᱸ ᱮᱱᱦᱚᱸ ᱫᱚᱥᱟᱨ ᱛᱮ ᱢᱤᱫ ᱫᱚᱢ ᱥᱮᱱ ᱞᱮᱱᱟᱞᱮ, ᱟᱭᱢᱟ ᱫᱚᱢ ᱞᱮ ᱪᱟᱞᱟᱣᱟ, ᱢᱤᱫ ᱫᱚᱢ ᱫᱚ ᱵᱟᱝ᱾ ᱛᱚ ᱩᱱ ᱨᱮᱠᱚ ᱟᱞᱮᱭᱟᱜ ᱚᱠᱟᱴᱟᱜ ᱫᱚ ᱯᱷᱟᱭᱤᱞ, ᱚᱱᱟ ᱠᱚ ᱨᱩᱣᱟᱹᱲ ᱞᱮᱫ ᱛᱟᱞᱮᱭᱟ᱾ ᱛᱚ ᱱᱚᱣᱟ ᱜᱮ ᱢᱮᱱ ᱠᱟᱛᱮ, ᱢᱟᱱᱮ, ᱟᱯᱮ ᱰᱚᱠᱩᱢᱮᱱᱴᱥ ᱵᱟᱯᱮ ᱮᱢ ᱠᱟᱱᱟ, ᱵᱟᱹᱠᱤ ᱦᱮᱱᱟᱜ ᱛᱟᱯᱮᱭᱟ᱾ ᱟᱫᱚ ᱛᱮᱦᱮᱧ ᱞᱮ ᱚᱱᱟ ᱜᱮᱞᱮ ᱪᱮᱠ ᱵᱟᱲᱟ ᱠᱮᱫᱟ, ᱥᱮ ᱞᱮ ᱧᱮᱞ ᱵᱟᱲᱟ ᱠᱮᱫᱟ, ᱰᱚᱠᱩᱢᱮᱱᱴᱥ ᱢᱟ ᱚᱠᱟ ᱠᱚ ᱞᱟᱜᱟᱜ ᱠᱟᱱ ᱡᱤᱱᱤᱥ ᱢᱟ ᱧᱟᱢ ᱠᱮᱫ ᱞᱮ, ᱢᱮᱱᱟᱜ ᱜᱮ᱾ ᱛᱚ ᱩᱱᱠᱩ ᱫᱚ ᱟᱫᱚᱢ ᱫᱚ ᱢᱮᱱᱟᱜ ᱛᱩᱞᱩᱡ ᱦᱚᱸ ᱱᱚ ᱠᱟᱜᱼᱟ ᱠᱚ, ᱵᱟᱝ ᱫᱚ ᱧᱮᱞ ᱠᱟᱛᱮ, ᱵᱟᱝ ᱫᱚ ᱵᱤᱱᱟᱹ ᱧᱮᱞ ᱠᱟᱛᱮ, ᱚᱱᱟ ᱞᱮᱠᱟᱛᱮ ᱛᱮᱦᱮᱧ ᱞᱮ ᱵᱩᱡᱷᱟᱹᱣ ᱫᱟᱲᱮᱭᱟᱫᱟ, ᱟᱞᱮ ᱰᱚᱠᱩᱢᱮᱱᱴᱥ ᱞᱮ ᱮᱢ ᱠᱟᱜᱼᱟ ᱛᱮᱫ᱾ ᱛᱚ ᱚᱱᱟᱜᱮ ᱛᱮᱦᱮᱧ ᱟᱞᱮ ᱨᱟᱡᱚ ᱞᱮ ᱜᱟᱞᱢᱟᱨᱟᱣ ᱠᱮᱫᱟ, ᱥᱮ ᱟᱞᱮ ᱨᱟᱡᱚ ᱞᱮ ᱵᱩᱡᱷᱟᱹᱣᱟᱫ ᱠᱚᱣᱟ᱾ ᱛᱚ ᱰᱚᱠᱩᱢᱮᱱᱴᱥ ᱟᱵᱚᱣᱟᱜ ᱚᱞᱨᱮᱰᱤ ᱢᱮᱱᱟᱜ ᱜᱮᱭᱟ, ᱢᱤᱫ ᱵᱟᱨ ᱦᱚᱲᱟᱜ ᱵᱟᱹᱱᱩᱜᱼᱟ, ᱚᱱᱟ ᱠᱚᱫᱚ ᱡᱩᱴᱟᱹᱣ ᱟᱵᱚᱱ, ᱚᱱᱟᱞᱮ ᱥᱟᱞᱦᱟ ᱠᱮᱫᱟ ᱛᱮᱦᱮᱧ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸ ᱚᱱᱟ ᱴᱷᱟᱶ ᱨᱮ ᱢᱟᱨᱟᱝ ᱫᱩᱯᱲᱩᱵ ᱦᱩᱭᱱᱟ, ᱚᱱᱟ ᱫᱩᱯᱲᱩᱵ ᱨᱮᱫᱚ ᱟᱹᱰᱤ ᱞᱮᱠᱟᱱᱟᱜ ᱠᱟᱛᱷᱟ ᱜᱮᱠᱚ ᱜᱟᱞᱚᱪ ᱜᱚᱴᱟ ᱠᱮᱫᱟ᱾ ᱥᱚᱨᱠᱟᱨ ᱯᱟᱦᱴᱟ ᱨᱮᱱ ᱦᱚᱲ ᱪᱮᱫ ᱞᱮᱠᱟᱱ ᱠᱟᱜᱚᱡᱽ ᱠᱚ ᱠᱷᱚᱡᱽ ᱠᱟᱱᱟ, ᱛᱤᱱᱟᱹᱜ ᱯᱤᱲᱦᱤ ᱨᱮᱭᱟᱜ ᱠᱟᱜᱚᱡᱽ ᱠᱚ ᱠᱷᱚᱡᱽ ᱠᱟᱱᱟ, ᱚᱠᱟ ᱠᱚ ᱚᱠᱟ ᱠᱚ ᱰᱚᱠᱩᱢᱮᱱᱴᱥ ᱤᱫᱤ ᱞᱮᱠᱷᱟᱱ ᱚᱱᱟ ᱠᱚ ᱠᱟᱜᱚᱡᱽ ᱛᱮᱭᱟᱨᱚᱜᱼᱟ, ᱚᱱᱟ ᱥᱟᱶᱛᱮ ᱡᱟᱦᱟᱸ ᱵᱚᱨᱵᱚᱛᱚᱨ ᱨᱮᱠᱚ ᱛᱟᱦᱮᱸ ᱠᱟᱱᱟ ᱥᱮ ᱪᱤᱱᱛᱟᱹ ᱨᱮᱠᱚ ᱛᱟᱦᱮᱸ ᱠᱟᱱᱟ, ᱚᱱᱟ ᱪᱤᱱᱛᱟᱹ ᱨᱮ ᱡᱟᱛᱮ ᱦᱚᱲ ᱟᱞᱚ ᱠᱚ ᱛᱟᱦᱮᱱ ᱢᱟ, ᱚᱱᱟ ᱠᱚᱦᱚᱸ ᱠᱚ ᱜᱟᱞᱚᱪ ᱜᱚᱴᱟ ᱠᱮᱫᱟ᱾ ᱟᱹᱰᱤ ᱜᱟᱱ ᱦᱚᱲ ᱜᱮ ᱟᱹᱰᱤ ᱞᱮᱠᱟᱱ ᱠᱟᱛᱷᱟ ᱛᱮ ᱵᱚᱛᱚᱨ ᱚᱪᱚ ᱠᱟᱛᱮ ᱞᱩᱭᱩᱫ ᱪᱩᱯᱩᱫ ᱠᱚ ᱵᱩᱡᱷᱟᱹᱣᱮᱫ ᱠᱟᱱ ᱛᱟᱦᱮᱸᱫ, ᱱᱤᱛ ᱫᱚ ᱜᱟᱞᱢᱟᱨᱟᱣ ᱟᱸᱡᱚᱢ ᱠᱟᱛᱮ ᱩᱱᱠᱩ ᱦᱚᱲ ᱦᱚᱸ ᱱᱟᱯᱟᱭ ᱠᱚ ᱟᱴᱠᱟᱨᱮᱫ ᱠᱟᱱᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱹᱫᱤᱢ ᱠᱚᱣᱟᱜ ᱞᱟᱭ ᱞᱟᱠᱪᱟᱨ, ᱮᱱᱮᱡ ᱥᱮᱨᱮᱧ ᱡᱤᱭᱟᱹᱲ ᱛᱟᱦᱮᱱ ᱢᱟ, ᱚᱱᱟ ᱠᱷᱟᱹᱛᱤᱨ ᱡᱟᱣ ᱥᱮᱨᱢᱟ ᱞᱮᱠᱟᱜᱮ ᱱᱮᱥ ᱦᱚᱸ ᱡᱮᱮᱥᱡᱮ ᱵᱚᱸᱜᱟᱢᱟᱹᱭ ᱠᱞᱟᱵᱟᱜ ᱠᱩᱨᱩᱢᱩᱴᱩ ᱛᱮ ᱡᱷᱟᱲᱜᱨᱟᱢ ᱡᱮᱞᱟ ᱨᱮ 36 ᱥᱮᱨᱢᱟ ᱯᱩᱨᱟᱹᱣ ᱯᱟᱛᱟ ᱮᱱᱮᱡ ᱠᱟᱹᱢᱤ ᱦᱚᱨᱟ ᱠᱚ ᱛᱚᱨᱟᱣ ᱠᱮᱫᱟ᱾ ᱡᱚᱦᱟᱨ, ᱴᱷᱟᱶ ᱡᱷᱟᱲᱟᱜᱟᱲᱤᱭᱟᱹ ᱯᱚᱧᱪᱟᱭᱮᱛ ᱨᱟᱫᱷᱟᱱᱚᱜᱚᱨ, ᱡᱷᱟᱲᱜᱨᱟᱢ ᱡᱮᱞᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟ᱾ ᱞᱩᱦᱩᱠ ᱡᱚᱝ ᱡᱟᱸᱜᱟ, ᱥᱮᱨᱮᱧ ᱡᱚᱝ ᱢᱚᱪᱟ ᱟᱨ ᱨᱩ ᱡᱚᱝ ᱛᱤ ᱪᱤᱠᱟᱹ ᱛᱮᱦᱚᱸ ᱵᱟᱝ ᱟᱯᱱᱟᱨᱚᱜᱼᱟ᱾ ᱟᱨ ᱚᱱᱟ ᱠᱷᱟᱹᱛᱤᱨ ᱛᱮᱜᱮ ᱛᱚ ᱠᱷᱮᱨᱣᱟᱞᱟᱜ ᱟᱹᱨᱤᱪᱟᱹᱞᱤ ᱨᱮᱱᱟᱜ ᱥᱟᱯᱟᱵ ᱴᱟᱢᱟᱠ ᱟᱨ ᱛᱩᱢᱫᱟᱜ ᱨᱮᱱᱟᱜ ᱥᱟᱰᱮ ᱥᱮᱴᱮᱨ ᱞᱮᱱᱠᱷᱟᱱ ᱜᱮ ᱞᱩᱛᱩᱨ ᱨᱮ ᱥᱟᱱᱟᱢ ᱨᱩᱥᱤᱠᱤᱭᱟᱹ ᱠᱚᱜᱮ ᱥᱚᱦᱚᱨ ᱥᱮᱴᱮᱨᱚᱜᱼᱟ ᱠᱚ ᱮᱱᱮᱡ ᱥᱮᱨᱮᱧ ᱟᱠᱷᱲᱟ ᱛᱮ᱾ ᱟᱨ ᱚᱱᱠᱟᱱᱟᱜ ᱜᱮ ᱢᱤᱫᱴᱤᱡ ᱮᱱᱮᱡ ᱥᱮᱨᱮᱧ ᱟᱠᱷᱲᱟ ᱡᱷᱟᱲᱟᱜᱟᱹᱲᱤᱭᱟᱹ ᱟᱛᱳ ᱨᱮ ᱦᱩᱭᱩᱜ ᱠᱟᱱᱟ᱾ ᱚᱱᱟ ᱨᱮᱱᱟᱜ ᱜᱮ ᱞᱟᱭᱼᱞᱟᱠᱪᱟᱨ ᱥᱮ ᱟᱹᱨᱤᱪᱟᱹᱞᱤ ᱫᱮᱞᱟ ᱵᱚᱱ ᱦᱤᱨᱤ ᱞᱮᱜᱮ᱾ ᱩᱱᱤ ᱧᱩᱛᱩᱢᱟᱱ ᱚᱱᱚᱫᱤᱭᱟᱹ ᱞᱚᱠᱷᱢᱚᱱ ᱢᱩᱨᱢᱩ ᱜᱚᱢᱠᱮ, ᱫᱚᱥᱚᱱ ᱦᱟᱸᱥᱫᱟ ᱜᱚᱢᱠᱮ, ᱥᱟᱶᱛᱮ ᱥᱮᱴᱮᱨ ᱛᱟᱦᱮᱸ ᱠᱟᱱᱟ ᱡᱮᱮᱥᱡᱮ ᱵᱚᱸᱜᱟᱢᱟᱹᱭ ᱠᱞᱟᱵᱟᱜ ᱠᱩᱨᱩᱢᱩᱴᱩ ᱛᱮ 36 ᱥᱟᱶ ᱥᱟᱶ ᱛᱮᱜᱮ ᱥᱟᱲᱯᱟ ᱮᱱᱮᱡ ᱩᱛᱟᱹᱨ ᱥᱟᱹᱨᱤᱭᱟ, ᱥᱟᱲᱯᱟ ᱮᱱᱮᱡ ᱢᱩᱪᱟᱹᱫ ᱥᱟᱶ ᱥᱟᱶ ᱛᱮᱜᱮ ᱱᱚᱣᱟ ᱫᱟᱞᱟᱱ ᱥᱴᱮᱡᱽ ᱪᱮᱛᱟᱱ ᱨᱮ ᱧᱮᱞ ᱧᱟᱢ ᱟᱵᱚᱱ ᱱᱟᱱᱟ ᱦᱩᱱᱟᱹᱨ᱾ ᱱᱚᱣᱟ ᱡᱷᱟᱲᱟᱜᱟᱹᱲᱤᱭᱟᱹ ᱟᱹᱛᱩ ᱨᱤᱱᱤᱡ ᱜᱮ ᱠᱚᱢᱤᱴᱤ ᱢᱤᱫᱴᱤᱡ ᱧᱟᱢ ᱟᱠᱟᱫᱮᱭᱟ, ᱩᱱᱤ ᱴᱷᱮᱱ ᱠᱷᱚᱱ ᱜᱮ ᱫᱮᱞᱟ ᱵᱚᱱ ᱟᱸᱡᱚᱢᱟ ᱛᱤᱱ ᱫᱤᱱ ᱠᱷᱚᱱ ᱦᱩᱭᱩᱜ ᱠᱟᱱᱟ ᱱᱚᱣᱟ ᱯᱟᱨᱟᱵᱽ, ᱚᱠᱚᱭ ᱠᱚ ᱥᱟᱯᱲᱟᱣ ᱮᱫᱟ ᱠᱚ, ᱥᱟᱱᱟᱢᱟᱜ ᱜᱮ ᱠᱩᱞᱤ ᱠᱮᱴᱮᱡ ᱮᱭᱟ ᱵᱚᱱ᱾ ᱟᱨ ᱧᱟᱢ ᱟᱠᱟᱫᱮᱭᱟ ᱵᱚᱱ ᱮᱥᱤᱥᱴᱮᱱᱴ ᱥᱮᱠᱨᱮᱴᱟᱨᱤ᱾ ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱱᱤᱵᱟᱨᱚᱱ ᱢᱩᱨᱢᱩ᱾ ᱱᱚᱣᱟ ᱯᱟᱛᱟ ᱫᱚ ᱛᱤᱥ ᱠᱷᱚᱱ ᱦᱩᱭᱩᱜ ᱠᱟᱱᱟ? ᱛᱤᱱ ᱥᱮᱨᱢᱟ ᱦᱩᱭᱮᱱᱟ? ᱱᱚᱣᱟ ᱯᱟᱛᱟ ᱫᱚ ᱱᱤᱭᱟᱹ ᱥᱮᱨᱢᱟ ᱞᱮᱠᱟ ᱛᱮᱫᱚ ᱦᱟᱸᱜ ᱞᱮᱠᱷᱟ ᱜᱚᱴᱟᱜ ᱠᱟᱱᱟ, 36 ᱥᱮᱨᱢᱟ ᱯᱩᱨᱟᱹᱣ ᱠᱷᱮᱞᱳᱰ ᱦᱮᱯᱨᱟᱣ ᱥᱟᱯᱲᱟᱣ ᱟᱠᱟᱱᱟ ᱡᱮᱮᱥᱡᱮ ᱵᱚᱸᱜᱟᱢᱟᱹᱭ ᱠᱞᱟᱵᱽ ᱯᱟᱦᱴᱟ ᱥᱮᱫ ᱠᱷᱚᱱ᱾ ᱟᱨ ᱡᱮᱮᱥ, ᱱᱚᱣᱟ ᱨᱮᱱᱟᱜ ᱯᱷᱩᱞ ᱯᱷᱚᱨᱢ ᱫᱚ ᱪᱮᱫ ᱠᱟᱱᱟ? ᱱᱚᱣᱟ ᱫᱚ ᱡᱮ ᱢᱤᱫᱴᱟᱝ ᱡᱮ ᱛᱮᱫᱚ ᱡᱷᱟᱲᱟᱜᱟᱹᱲᱭᱟᱹ, ᱮᱥ ᱛᱮᱫᱚ ᱥᱚᱥᱚᱰᱤᱦᱤ, ᱟᱨ ᱢᱤᱫᱴᱟᱝ ᱡᱮ ᱛᱮᱫᱚ ᱚᱱᱟ ᱫᱚ ᱡᱟᱢᱫᱟ, ᱡᱟᱦᱟᱸ ᱫᱚ ᱵᱤᱨ ᱡᱟᱢᱫᱟ ᱠᱚ ᱞᱟᱹᱭᱟ᱾ ᱯᱮᱭᱟ ᱰᱤᱦᱤ ᱥᱮ ᱯᱮᱭᱟ ᱟᱛᱳ ᱛᱮ ᱱᱚᱣᱟ ᱟᱞᱮᱭᱟᱜ ᱡᱳᱣᱛᱷᱚ ᱠᱞᱟᱵᱽ ᱠᱟᱱ ᱛᱟᱞᱮᱭᱟ᱾ ᱟᱪᱪᱷᱟ, ᱱᱚᱣᱟ ᱯᱟᱛᱟ ᱨᱮ ᱱᱤᱭᱟᱹ ᱥᱮᱨᱢᱟ ᱚᱠᱚᱭ ᱯᱟᱛᱟ ᱢᱟᱰᱮᱨ ᱠᱚ ᱦᱮᱡ ᱠᱟᱛᱮ ᱥᱟᱹᱠᱷᱤ ᱥᱚᱵᱷᱟ ᱟᱠᱟᱫ ᱠᱚ, ᱞᱟᱹᱭ ᱛᱟᱵᱚᱱ? ᱱᱚᱣᱟ ᱯᱟᱛᱟ ᱢᱟᱰᱮᱨ ᱨᱮ ᱛᱟᱦᱮᱸᱭᱟ ᱱᱚᱣᱟ ᱱᱚᱣᱟ ᱢᱮᱞᱟᱝᱠᱤ ᱪᱮᱛᱟᱱ ᱥᱴᱮᱡᱽ ᱪᱮᱛᱟᱱ ᱨᱮ ᱛᱮᱦᱮᱧ ᱟᱠᱷᱲᱟ ᱪᱟᱪᱞᱟᱣ ᱞᱮᱠᱟᱛᱮ ᱱᱮᱣᱛᱟ ᱟᱠᱟᱫ ᱠᱚᱣᱟᱞᱮ᱾ ᱢᱟᱨᱟᱝ ᱯᱮᱲᱟ ᱦᱤᱥᱟᱹᱵ ᱛᱮ ᱱᱚᱰᱮ ᱢᱮᱱᱟᱜ ᱟᱠᱟᱫᱮᱭᱟ ᱠᱷᱮᱨᱣᱟᱞ ᱥᱚᱨᱮᱱ, ᱚᱱᱟ ᱥᱟᱶᱛᱮ ᱢᱮᱱᱟᱜ ᱟᱠᱟᱫᱮᱭᱟ ᱯᱷᱤᱞᱢ ᱥᱴᱟᱨ ᱫᱚᱥᱨᱚᱛᱷ ᱦᱟᱸᱥᱫᱟ, ᱚᱱᱟ ᱥᱟᱞᱟᱜ ᱛᱮ ᱢᱮᱱᱟᱜ ᱟᱠᱟᱫᱮᱭᱟ ᱜᱟᱭᱟᱱ ᱵᱟᱰᱚᱦᱤ ᱞᱚᱠᱠᱷᱚᱱ ᱢᱩᱨᱢᱩ, ᱚᱱᱟ ᱥᱟᱞᱟᱜ ᱛᱮ ᱢᱮᱱᱟᱜ ᱟᱠᱟᱫᱮᱭᱟ ᱚᱱᱚᱞᱤᱭᱟᱹ ᱫᱩᱨᱜᱟᱹ ᱯᱨᱚᱥᱟᱫᱽ ᱦᱮᱢᱵᱨᱚᱢ᱾ ᱱᱚᱝᱠᱟᱱ ᱟᱭᱢᱟ ᱟᱭᱢᱟ ᱜᱚᱴᱟᱝ ᱯᱮᱲᱟ ᱠᱚ ᱱᱮᱣᱛᱟ ᱦᱩᱭ ᱟᱠᱟᱱᱟ᱾ ᱦᱮᱸ᱾ ᱟᱨ ᱟᱸᱡᱚᱢ ᱠᱮᱫᱟ ᱵᱚ, ᱱᱤᱭᱟᱹ ᱫᱷᱟᱣ ᱱᱚᱣᱟ ᱯᱟᱛᱟ ᱛᱟᱠᱚ 36 ᱥᱮᱨᱢᱟ ᱞᱮᱵᱮᱫ ᱠᱮᱫᱟᱭ᱾ ᱟᱨ ᱱᱚᱣᱟ ᱯᱟᱛᱟ ᱨᱮ ᱟᱭᱢᱟ ᱞᱮᱠᱟᱱ ᱜᱟᱹᱠᱷᱩᱲᱟᱱ ᱚᱱᱚᱞᱤᱭᱟᱹ ᱥᱟᱶᱛᱮ ᱥᱩᱥᱟᱹᱨᱤᱭᱟᱹ ᱥᱟᱱᱟᱢ ᱠᱚᱜᱮ ᱱᱮᱣᱛᱟ ᱠᱚ ᱢᱮᱱᱟᱜ ᱠᱚᱣᱟ᱾ ᱟᱪᱪᱷᱟ, ᱱᱚᱣᱟ ᱠᱚ ᱟᱯᱮ ᱠᱚᱨᱟᱣ ᱨᱮᱱᱟᱜ ᱟᱯᱮᱭᱟᱜ ᱢᱮᱱ ᱡᱚᱥ ᱥᱮ ᱩᱭᱦᱟᱹᱨ ᱫᱚ ᱪᱮᱫ ᱛᱟᱯᱮ? ᱱᱚᱜᱼᱚ ᱱᱚᱝᱠᱟ ᱵᱚᱱ ᱧᱮᱞᱮᱫ ᱜᱮᱭᱟ, ᱫᱤᱥᱚᱢ ᱨᱮ ᱟᱵᱚᱣᱟᱜ ᱞᱟᱭᱼᱞᱟᱠᱪᱟᱨ, ᱮᱱᱮᱡ ᱥᱮᱨᱮᱧ, ᱟᱹᱨᱤᱪᱟᱹᱞᱤ ᱠᱚᱦᱚᱸ ᱢᱟᱱᱮ ᱦᱤᱲᱤᱧ ᱥᱟᱹᱨᱤᱜ ᱠᱟᱱᱟ᱾ ᱚᱱᱟ ᱥᱟᱵ ᱨᱟᱠᱟᱵ ᱞᱟᱹᱜᱤᱫ ᱥᱮ ᱡᱤᱭᱟᱹᱲ ᱫᱚᱦᱚᱭ ᱞᱟᱹᱜᱤᱫ ᱛᱮᱜᱮ ᱟᱞᱮ ᱱᱚᱣᱟ ᱠᱟᱹᱢᱤ ᱠᱚᱞᱮ ᱠᱚᱨᱟᱣ ᱟᱹᱜᱩᱭᱮᱫᱼᱟ᱾ ᱧᱮᱞ ᱠᱮᱫ ᱛᱟᱵᱚᱱᱟᱵᱚ, ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱟᱫᱚᱜ ᱠᱟᱱ, ᱦᱤᱨᱤᱡᱚᱜ ᱠᱟᱱ ᱥᱮ ᱯᱟᱹᱥᱤᱨᱚᱜ ᱠᱟᱱ, ᱢᱩᱪᱟᱹᱫᱚᱜ ᱠᱟᱱ ᱚᱱᱠᱟᱱ ᱟᱹᱨᱤᱪᱟᱹᱞᱤ ᱫᱚᱦᱚ ᱵᱟᱠᱷᱨᱟ ᱛᱮᱜᱮ ᱛᱮᱦᱮᱧ JSJ ᱡᱷᱟᱲᱟᱜᱟᱹᱲᱤᱭᱟᱹ ᱱᱩᱭ ᱵᱚᱸᱜᱟ ᱢᱟᱹᱭ ᱠᱞᱟᱵᱽ ᱩᱭᱦᱟᱹᱨ ᱟᱠᱟᱫ ᱡᱮ ᱞᱟᱭᱼᱞᱟᱠᱪᱟᱨ ᱟᱹᱨᱤᱪᱟᱹᱞᱤ ᱥᱟᱱᱟᱢ ᱠᱚᱜᱮ ᱡᱟᱛᱮ ᱫᱚᱦᱚ ᱫᱟᱲᱮᱭᱟᱜ ᱢᱟᱵᱚᱱ ᱟᱨ ᱥᱟᱵ ᱟᱛᱟᱨ ᱫᱟᱲᱮᱭᱟᱜ ᱢᱟᱵᱚᱱ, ᱚᱱᱟ ᱞᱟᱹᱜᱤᱫ ᱛᱮᱜᱮ ᱛᱮᱦᱮᱧ ᱯᱟᱛᱟ ᱮᱱᱮᱡ ᱥᱮ ᱥᱟᱲᱯᱟ ᱮᱱᱮᱡ ᱥᱮ ᱥᱟᱶ ᱥᱟᱶᱛᱮ ᱰᱨᱟᱢᱟ ᱠᱚᱢᱯᱤᱴᱤᱥᱚᱱ ᱦᱮᱯᱨᱟᱣ ᱥᱟᱯᱲᱟᱣ ᱟᱠᱟᱫᱼᱟᱭ᱾ ᱟᱨ ᱱᱚᱣᱟ ᱯᱟᱛᱟ ᱟᱠᱷᱲᱟ ᱨᱮ ᱛᱮᱦᱮᱧ ᱧᱟᱢ ᱟᱠᱟᱫᱮᱭᱟ ᱵᱚ ᱧᱩᱛᱩᱢᱟᱱ ᱦᱟᱱᱮ ᱯᱷᱤᱞᱢ ᱟᱨᱴᱤᱥᱴ, ᱡᱟᱦᱟᱸ ᱧᱩᱛᱩᱢ ᱫᱚᱥᱨᱚᱛᱷ ᱦᱟᱸᱥᱫᱟ, ᱩᱱᱤ ᱜᱮ ᱢᱤᱫ ᱵᱟᱨ ᱠᱟᱛᱷᱟ ᱵᱚᱱ ᱠᱩᱞᱤ᱾ ᱡᱚᱦᱟᱨ ᱜᱚᱢᱠᱮ᱾ ᱡᱚᱦᱟᱨ᱾ ᱟᱪᱪᱷᱟ, ᱛᱮᱦᱮᱧ ᱟᱹᱵᱤᱱ ᱢᱟᱹᱱᱟᱱ ᱯᱮᱲᱟ ᱦᱤᱥᱟᱹᱵ ᱛᱮ ᱱᱚᱰᱮ ᱥᱮᱞᱮᱫ ᱢᱮᱱᱟᱜ ᱵᱤᱱᱟ, ᱪᱮᱫ ᱵᱤᱱ ᱞᱟᱹᱭᱟ ᱱᱚᱣᱟ ᱵᱟᱠᱷᱨᱟ? ᱟᱹᱰᱤ, ᱱᱚᱣᱟ ᱜᱟᱶᱛᱟ ᱨᱤᱱᱤᱡ ᱥᱟᱱᱟᱢ ᱠᱚᱜᱮ ᱟᱹᱰᱤ ᱟᱹᱰᱤ ᱞᱤᱧ ᱥᱟᱨᱦᱟᱣ ᱠᱚᱣᱟ ᱡᱮ ᱡᱟᱦᱟᱸ ᱠᱟᱹᱢᱤ ᱦᱚᱨᱟ ᱠᱚ ᱠᱚᱨᱟᱣᱮᱫᱼᱟ, ᱟᱹᱰᱤ ᱱᱟᱯᱟᱭ ᱠᱚ ᱠᱚᱨᱟᱣᱮᱫᱼᱟ᱾ ᱥᱟᱹᱨᱤᱜᱮ ᱟᱞᱮ ᱫᱚ ᱥᱤᱱᱮᱢᱟ ᱦᱩᱭᱩᱜ, ᱡᱟᱛᱨᱟ ᱦᱩᱭᱩᱜ, ᱪᱟᱦᱮ ᱚᱱᱚᱞᱤᱭᱟᱹ ᱦᱩᱭᱩᱜ, ᱚᱞᱮᱫᱼᱟ ᱞᱮ, ᱥᱚᱫᱚᱨᱮᱫᱼᱟ ᱞᱮ, ᱥᱚᱢᱟᱡᱽ ᱨᱮᱱᱟᱜ ᱡᱟᱦᱟᱸ ᱛᱤᱱᱟᱹᱜ ᱟᱹᱨᱤᱪᱟᱹᱞᱤ ᱨᱟᱭᱨᱤᱛ, ᱚᱱᱟ ᱥᱤᱱᱮᱢᱟ ᱢᱟᱫᱽᱫᱷᱚᱢ ᱛᱮ, ᱰᱨᱟᱢᱟ ᱢᱟᱫᱽᱫᱷᱚᱢ ᱛᱮ ᱟᱠᱚ ᱦᱚᱲ ᱥᱟᱢᱟᱝ ᱨᱮᱞᱮ ᱥᱚᱫᱚᱨᱮᱫᱼᱟ᱾ ᱢᱮᱱᱠᱷᱟᱱ ᱢᱤᱫ ᱠᱟᱹᱢᱤ ᱦᱩᱭᱩᱜ ᱠᱟᱱᱟ ᱡᱮ ᱚᱱᱟ ᱫᱚ ᱦᱩᱭᱩᱜ ᱠᱟᱱᱟ ᱥᱟᱨᱦᱟᱣ᱾ ᱡᱟᱦᱟᱸᱭ ᱜᱮ ᱢᱤᱫᱴᱮᱱ ᱵᱟᱰᱚᱦᱤ ᱛᱟᱦᱮᱱᱟᱭ, ᱡᱩᱫᱤ ᱥᱟᱨᱦᱟᱣ ᱵᱟᱭ ᱧᱟᱢᱟ ᱥᱚᱢᱟᱡᱽ ᱯᱟᱥᱴᱟ ᱥᱮᱱ ᱠᱷᱚᱱ, ᱜᱟᱶᱛᱟ ᱯᱟᱥᱴᱟ ᱥᱮᱱ ᱠᱷᱚᱱ, ᱮᱱᱠᱷᱟᱱ ᱩᱱᱤ ᱩᱭᱦᱟᱹᱨᱟᱭ ᱡᱮ ᱤᱧᱟᱹᱜ ᱠᱟᱹᱢᱤ ᱫᱚ ᱯᱟᱞᱮ ᱠᱷᱟᱱ ᱵᱮᱠᱟᱨ ᱜᱮᱭᱟ᱾ ᱛᱮᱦᱮᱧ ᱡᱟᱦᱟᱸ ᱟᱠᱚ ᱠᱚ ᱥᱟᱨᱦᱟᱣ ᱠᱮᱫ ᱞᱮᱭᱟ, ᱱᱚᱣᱟ ᱛᱮᱫᱚ ᱤᱧ ᱥᱩᱢᱩᱝ ᱫᱚ ᱵᱟᱝ ᱜᱮ, ᱤᱧ ᱯᱚᱨᱮ ᱛᱮ ᱡᱟᱦᱟᱸᱭ ᱠᱚᱲᱟ ᱜᱤᱫᱽᱨᱟᱹ ᱠᱚ ᱥᱤᱱᱮᱢᱟ ᱠᱚ ᱛᱮᱭᱟᱨᱮᱜᱼᱟ, ᱜᱟᱭᱟᱱ ᱨᱮᱠᱚ ᱯᱟᱨᱴᱮᱜᱼᱟ, ᱥᱮ ᱚᱱᱚᱞᱤᱭᱟᱹ ᱵᱮᱱᱟᱜ ᱥᱟᱱᱟᱭᱮᱫ ᱠᱚᱣᱟ, ᱩᱱᱠᱩ ᱦᱚᱸ ᱟᱹᱰᱤ ᱫᱟᱲᱮ ᱠᱚ ᱧᱟᱢᱟ, ᱟᱥᱟ ᱛᱟᱠᱚ ᱛᱟᱦᱮᱱᱟ ᱡᱮ ᱵᱟᱝ, ᱤᱧ ᱦᱚᱸ ᱜᱟᱯᱟ ᱠᱷᱮᱨ ᱫᱤᱱ ᱨᱮ ᱡᱩᱫᱤ ᱱᱟᱯᱟᱭᱤᱧ ᱠᱟᱹᱢᱤᱭᱟ, ᱱᱟᱯᱟᱭ ᱥᱤᱱᱮᱢᱟᱧ ᱛᱮᱭᱟᱨᱟ, ᱱᱟᱯᱟᱭ ᱡᱟᱛᱨᱟᱧ ᱚᱞᱟ, ᱮᱱᱠᱷᱟᱱ ᱤᱧ ᱦᱚᱸ ᱱᱚᱣᱟ ᱥᱟᱶᱛᱟᱭ ᱚᱣᱟᱨᱤᱧᱟ, ᱟᱛᱟᱝ ᱫᱟᱨᱟᱢᱤᱧᱟ, ᱥᱟᱨᱦᱟᱣᱤᱧᱟ ᱢᱮᱱᱛᱮ᱾ ᱱᱚᱣᱟ ᱫᱚ ᱟᱹᱰᱤ ᱜᱮ ᱞᱟᱹᱠᱛᱤᱭᱟ᱾ ᱱᱚᱣᱟ ᱫᱚ ᱢᱤᱫ ᱵᱟᱰᱚᱦᱤ ᱠᱚ ᱞᱟᱹᱜᱤᱫ, ᱢᱤᱫᱴᱤᱡ ᱯᱟᱴᱷᱚᱠᱤᱭᱟᱹ ᱠᱚ ᱞᱟᱹᱜᱤᱫ, ᱢᱤᱫᱴᱤᱡ ᱨᱟᱭᱴᱟᱨ ᱞᱟᱹᱜᱤᱫ, ᱢᱤᱫᱴᱤᱡ ᱮᱠᱴᱚᱨ ᱮᱠᱴᱨᱮᱥ ᱞᱟᱹᱜᱤᱫ ᱫᱚ ᱟᱹᱰᱤ ᱢᱟᱨᱟᱝ ᱱᱚᱣᱟ ᱥᱟᱨᱦᱟᱣ ᱫᱚ, ᱡᱟᱦᱟᱸ ᱟᱞᱮ ᱴᱟᱠᱟ ᱯᱩᱭᱥᱟᱹ ᱞᱮ ᱧᱟᱢᱟ, ᱚᱱᱟ ᱠᱷᱚᱱ ᱟᱹᱰᱤ ᱫᱟᱢᱟᱱ ᱡᱤᱱᱤᱥ ᱠᱟᱱᱟ᱾ ᱟᱨ ᱢᱤᱫ ᱴᱚᱱᱤᱠ ᱞᱮᱠᱟ, ᱢᱚᱛᱞᱚᱵ ᱢᱟᱲᱟᱝ ᱥᱮᱱ ᱛᱟᱲᱟᱢ ᱨᱮᱭᱟᱜ, ᱢᱟᱲᱟᱝ ᱥᱮᱱ ᱠᱟᱹᱢᱤ ᱨᱮᱭᱟᱜ ᱢᱤᱫ ᱟᱥᱟ ᱛᱟᱞᱮ ᱛᱟᱦᱮᱱᱟ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱛᱮᱦᱮᱧ ᱜᱟᱭᱟᱱ ᱯᱟᱹᱨᱩᱠᱷᱤᱭᱟᱹ ᱦᱤᱥᱟᱹᱵ ᱛᱮ ᱟᱹᱵᱤᱱ ᱜᱮ ᱱᱚᱰᱮ ᱥᱟᱨᱦᱟᱣ ᱥᱟᱠᱟᱢ ᱮᱢᱟᱫ ᱵᱤᱱᱟ ᱠᱚ, ᱪᱮᱫ ᱵᱤᱱ ᱞᱟᱹᱭᱟ? ᱪᱮᱫ ᱞᱤᱧ ᱞᱟᱹᱭᱟ, ᱨᱟᱹᱥᱠᱟᱹ ᱛᱮ ᱟᱹᱰᱤᱜᱟᱱ ᱞᱟᱹᱭ ᱥᱟᱱᱟᱭᱮᱫ ᱞᱤᱧᱟ᱾ ᱛᱮᱦᱮᱧ ᱟᱹᱞᱤᱧ ᱴᱷᱮᱱ ᱪᱟᱞᱟᱣ ᱠᱟᱛᱮ, ᱱᱩᱠᱩ ᱟᱹᱞᱤᱧ ᱯᱟᱸᱡᱟ ᱟᱹᱜᱩ ᱠᱟᱛᱮ, ᱛᱮᱦᱮᱧ ᱡᱮ ᱜᱟᱭᱟᱱ ᱯᱟᱹᱨᱩᱠᱷᱤᱭᱟᱹ ᱢᱮᱱᱛᱮ ᱢᱤᱫᱴᱟᱝ ᱢᱟᱹᱱ ᱥᱟᱠᱟᱢ ᱠᱚ ᱪᱟᱞ ᱟᱹᱞᱤᱧᱟ, ᱱᱚᱣᱟ ᱫᱚ ᱟᱹᱞᱤᱧ ᱢᱟᱱᱮ ᱟᱹᱰᱤ ᱟᱹᱰᱤ ᱜᱚᱨᱚᱵᱽ ᱞᱤᱧ ᱵᱩᱡᱷᱟᱹᱣᱮᱫᱼᱟ᱾ ᱡᱟᱜᱮ ᱚᱱᱟ ᱠᱷᱟᱹᱛᱤᱨ ᱟᱹᱞᱤᱧ ᱯᱟᱦᱴᱟ ᱠᱷᱚᱱ ᱱᱩᱠᱩ ᱡᱷᱟᱨᱟᱜᱟᱹᱲᱤᱭᱟᱹ ᱵᱚᱜᱟᱢᱟᱹᱭ ᱠᱞᱟᱵᱽ ᱞᱤᱧ ᱥᱟᱨᱦᱟᱣᱮᱫ ᱠᱚᱣᱟ, ᱥᱟᱨᱦᱟᱣᱤᱧ ᱪᱟᱞ ᱟᱠᱚ ᱠᱟᱱᱟ᱾ ᱱᱚᱣᱟ ᱜᱟᱭᱟᱱ ᱯᱟᱹᱨᱩᱠᱷᱤᱭᱟᱹ ᱧᱩᱛᱩᱢ ᱛᱮ ᱟᱹᱞᱤᱧ ᱦᱚᱸ ᱟᱠᱚᱣᱟᱜ ᱢᱟᱹᱱ ᱥᱟᱠᱟᱢ ᱞᱮᱠᱟᱛᱮ ᱫᱤᱥᱚᱢ ᱨᱮᱱ ᱦᱚᱲ ᱟᱨᱦᱚᱸ ᱱᱟᱣᱟ ᱠᱟᱨᱛᱮ ᱪᱮᱸᱜᱷᱟᱣ ᱨᱮᱱᱟᱜ ᱢᱤᱫᱴᱟᱝ ᱟᱺᱜᱤᱵᱷᱟᱨ ᱞᱤᱧ ᱜᱚᱜ ᱠᱮᱫᱟ᱾ ᱟᱨᱦᱚᱸ ᱱᱟᱣᱟ ᱠᱟᱨᱛᱮ ᱚᱞ ᱵᱮᱞ ᱠᱟᱛᱮ ᱟᱵᱚᱨᱮᱱ ᱢᱟᱹᱱᱢᱤ ᱠᱚ, ᱟᱵᱚᱨᱮᱱ ᱯᱚᱯᱚᱝᱲᱟ ᱠᱚ ᱱᱟᱣᱟ ᱠᱟᱨᱛᱮ ᱪᱮᱸᱜᱷᱟᱣ ᱠᱚᱣᱟᱞᱤᱧ᱾ ᱱᱚᱣᱟ ᱛᱮᱦᱮᱧ ᱱᱚᱰᱮ ᱠᱷᱚᱱᱟᱜ ᱢᱤᱫᱴᱟᱝ ᱟᱺᱜᱤᱵᱷᱟᱨ ᱞᱤᱧ ᱦᱟᱛᱟᱣ ᱤᱫᱤᱭᱮᱫᱼᱟ᱾ ᱱᱚᱜᱼᱚᱭ ᱡᱮ ᱢᱤᱫᱴᱟᱝ ᱟᱵᱚ ᱜᱚᱨᱚᱡᱽ ᱠᱟᱛᱮ ᱢᱤᱫᱴᱟᱝ ᱟᱵᱚ ᱱᱚᱰᱮ ᱵᱚᱱ ᱥᱮᱴᱮᱨ ᱟᱠᱟᱱ ᱛᱮ ᱟᱵᱚᱣᱟᱜ ᱡᱟᱹᱛ ᱫᱷᱚᱨᱚᱢ ᱥᱟᱶᱛᱟ ᱥᱟᱶᱦᱮᱫ ᱦᱟᱨᱟ ᱵᱩᱨᱩ ᱞᱟᱹᱜᱤᱫ ᱛᱮ ᱱᱚᱜᱼᱚᱭ ᱵᱚᱱ ᱵᱚᱸᱜᱟ ᱵᱩᱨᱩ ᱞᱮᱠᱟ ᱵᱚᱱ ᱡᱚᱢᱮᱞᱟᱭ ᱠᱟᱱᱟ, ᱱᱚᱣᱟ ᱛᱮᱜᱮ ᱤᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱣᱟ ᱨᱟᱹᱥᱠᱟᱹ ᱫᱚ ᱱᱚᱣᱟ ᱦᱚᱛᱮᱡ ᱛᱤᱧ ᱵᱩᱡᱷᱟᱹᱣ ᱮᱫᱟ ᱡᱮ ᱟᱵᱚ ᱥᱚᱵ ᱥᱚᱢᱚᱭ ᱡᱟᱦᱟᱸ ᱫᱚᱜᱚᱫᱷᱚᱱ ᱜᱮᱵᱚᱱ ᱟᱴᱠᱟᱨᱟ, ᱡᱤᱣᱤ ᱦᱟᱹᱭ ᱯᱷᱟᱹᱭ ᱜᱮᱵᱚᱱ ᱟᱴᱠᱟᱨᱟ, ᱡᱮ ᱟᱵᱚᱱᱟᱜ ᱥᱟᱶᱛᱟ ᱪᱟᱵᱟᱜ ᱠᱟᱱᱟ, ᱮᱱᱮᱡ ᱥᱮᱨᱮᱧ ᱪᱟᱵᱟᱜ ᱠᱟᱱᱟ, ᱞᱟᱭᱼᱞᱟᱠᱪᱟᱨ ᱵᱟᱹᱱᱩᱜᱼᱟ, ᱠᱤᱱᱛᱩ ᱵᱟᱝ, ᱡᱚᱠᱷᱚᱱ ᱜᱮ ᱱᱚᱝᱠᱟᱱᱟᱜ ᱵᱚᱱᱫᱮᱡᱚᱜ ᱠᱟᱱᱟ, ᱡᱚᱠᱷᱚᱱ ᱦᱚᱲ ᱠᱚ ᱡᱚᱠᱷᱚᱱ ᱠᱚ ᱡᱟᱣᱨᱟᱜ ᱠᱟᱱᱟ ᱥᱟᱶᱛᱟ ᱨᱮᱱ ᱢᱟᱱᱣᱟ ᱠᱚ, ᱩᱱᱠᱷᱟᱱ ᱜᱮ ᱟᱫᱚ ᱨᱟᱹᱥᱠᱟᱹ ᱟᱴᱠᱟᱨᱚᱜᱼᱟ ᱡᱮ ᱱᱚᱜᱼᱚᱭ ᱛᱚ ᱟᱵᱚ ᱫᱚ ᱠᱷᱟᱢ ᱠᱷᱩᱥᱤ ᱨᱮᱱᱟᱜ ᱚᱠᱛᱚ ᱜᱮ ᱵᱟᱝ ᱠᱟᱱ ᱛᱟᱵᱚᱱᱟ᱾ ᱱᱤᱛᱚᱜ ᱫᱚ ᱟᱵᱚᱣᱟᱜ ᱞᱟᱭᱼᱞᱟᱠᱪᱟᱨ ᱦᱚᱸ ᱢᱮᱱᱟᱜ ᱜᱮ ᱛᱟᱵᱚᱱᱟ, ᱥᱮᱪᱮᱫ ᱥᱮᱫ ᱛᱮᱦᱚᱸ ᱵᱚᱱ ᱞᱟᱦᱟᱜ ᱠᱟᱱᱟ, ᱟᱨ ᱥᱟᱱᱟᱢ ᱥᱮᱫ ᱛᱮᱜᱮ ᱟᱵᱚ ᱫᱚᱵᱚᱱ ᱞᱟᱦᱟᱜ ᱠᱟᱱᱟ᱾ ᱛᱚᱵᱮ ᱤᱧ ᱛᱮᱦᱮᱧ ᱤᱧᱟᱹᱜ ᱢᱚᱱᱮ ᱨᱮᱱᱟᱜ ᱡᱟᱦᱟᱸ ᱠᱟᱛᱷᱟᱧ ᱞᱟᱹᱭᱮᱫᱟ, ᱛᱮᱦᱮᱧ ᱟᱵᱚᱣᱟᱜ ᱥᱟᱶᱛᱟ ᱫᱚ ᱟᱨᱦᱚᱸ ᱞᱟᱦᱟᱜ ᱛᱟᱵᱚᱱᱟ᱾ ᱤᱧᱟᱹᱜ ᱢᱤᱫᱴᱟᱝ ᱥᱟᱡᱮᱥᱟᱱ, ᱚᱱᱟ ᱥᱟᱡᱮᱥᱟᱱ ᱫᱚ ᱦᱩᱭᱩᱜ ᱠᱟᱱᱟ, ᱛᱮᱦᱮᱧ ᱱᱚᱣᱟ ᱴᱨᱟᱭᱤᱵᱽ ᱴᱤᱵᱷᱤ ᱛᱟᱞᱟᱛᱮ ᱡᱩᱫᱤ ᱜᱚᱴᱟ ᱫᱤᱥᱚᱢ ᱜᱮ, ᱢᱟᱱᱮ ᱟᱵᱚ ᱥᱟᱱᱛᱟᱲ ᱥᱟᱶᱛᱟ ᱡᱩᱫᱤ ᱯᱟᱨᱥᱟᱞᱚᱜ ᱛᱟᱵᱚᱱᱟ, ᱱᱤᱛᱚᱜ ᱫᱚ ᱟᱵᱚ ᱵᱟᱵᱟ ᱦᱚᱲ ᱠᱚ, ᱢᱟᱹᱡᱷᱤ ᱯᱟᱨᱜᱟᱱᱟ ᱡᱟᱦᱟᱸ ᱠᱚᱵᱚᱱ ᱛᱟᱦᱮᱸ ᱠᱟᱱᱟ, ᱟᱵᱚ ᱢᱟᱛᱚ ᱥᱟᱶᱛᱟ ᱢᱟᱛᱚ ᱵᱟᱵᱚᱱ ᱥᱩᱥᱟᱹᱨ ᱫᱟᱲᱮᱭᱟᱜ ᱠᱟᱱ ᱜᱮᱭᱟ᱾ ᱟᱨ ᱥᱟᱶᱛᱟ ᱥᱩᱥᱟᱹᱨ ᱥᱩᱥᱟᱹᱨ ᱛᱮᱵᱚ ᱟᱵᱚ ᱫᱚᱵᱚᱱ ᱞᱟᱢᱟᱲ ᱪᱟᱵᱟᱜ ᱠᱟᱱᱟ᱾ ᱱᱤᱛᱚᱜ ᱛᱮ ᱚᱱᱟᱛᱤᱧ ᱩᱭᱦᱟᱹᱨ ᱠᱮᱫᱟ, ᱩᱭᱦᱟᱹᱨ ᱠᱤᱫᱟᱹᱧ ᱱᱤᱛᱚᱜ ᱫᱚ ᱟᱭᱳ ᱦᱚᱲ ᱠᱚ, ᱡᱟᱦᱟᱸᱭ ᱚᱲᱟᱜ ᱨᱮᱱ ᱞᱩᱠᱠᱷᱤ ᱠᱟᱱ ᱛᱟᱵᱚᱱᱟᱠᱚ, ᱡᱟᱦᱟᱸᱭ ᱡᱚᱱᱚᱢ ᱫᱟᱛᱟ ᱠᱟᱱ ᱛᱟᱵᱚᱱᱟᱠᱚ, ᱡᱟᱦᱟᱸᱭ ᱠᱚ ᱫᱷᱟᱹᱨᱛᱤ ᱟᱭᱳ ᱠᱟᱱ ᱛᱟᱵᱚᱱᱟᱠᱚ, ᱡᱟᱦᱟᱸᱭ ᱟᱵᱚ ᱱᱚᱣᱟ ᱫᱷᱩᱲᱤ ᱫᱷᱟᱹᱨᱛᱤ ᱨᱮ ᱟᱵᱚ ᱢᱟᱹᱱᱢᱤ ᱪᱤᱱᱛᱮ ᱩᱯᱨᱩᱢ ᱠᱚ ᱪᱟᱞ ᱟᱵᱚᱱ ᱠᱟᱱᱟ, ᱩᱱᱠᱩ ᱟᱭᱳ ᱦᱚᱲ ᱠᱚ᱾ ᱟᱸᱡᱚᱢ ᱠᱮᱫᱟ ᱵᱚ ᱛᱮᱦᱮᱧ ᱡᱷᱟᱲᱟᱜᱟᱹᱲᱤᱭᱟᱹ ᱯᱟᱛᱟ ᱨᱮᱱᱟᱜ ᱱᱟᱜᱟᱢ᱾ ᱛᱮᱦᱮᱧ ᱥᱟᱱᱟᱢ ᱡᱷᱟᱲᱟᱜᱟᱹᱲᱤᱭᱟᱹ ᱯᱟᱛᱟ ᱴᱟᱺᱰᱤ ᱞᱟᱠᱪᱟᱨ ᱮᱱᱮᱡ ᱥᱮᱨᱮᱧ ᱟᱨ ᱨᱩ ᱨᱟᱦᱟ ᱛᱮ ᱟᱸᱫᱳᱲ ᱞᱮᱱ ᱛᱟᱦᱮᱸᱫᱼᱟ᱾ ᱜᱨᱟᱣᱩᱱᱰ ᱡᱤᱨᱳ ᱠᱷᱚᱱ, ᱢᱮᱱᱠᱷᱟᱱ ᱡᱷᱟᱲᱜᱨᱟᱢ ᱠᱷᱚᱱ ᱨᱟᱢᱡᱤᱛ ᱢᱟᱱᱰᱤ ᱥᱟᱞᱟᱜ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱠᱟ ᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾